No, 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 no. ᱱᱩᱭ ᱫᱚ ᱱᱟᱜ ᱯᱩᱭᱞᱩ ᱥᱤᱨᱯᱟᱹ, ᱮᱛᱚᱦᱚᱵ ᱥᱤᱨᱯᱟᱹ ᱱᱚᱜᱼᱚᱭ᱾ ᱤᱫᱤᱭᱟᱞᱤᱧ ᱪᱮ ᱵᱟᱹᱞᱤᱧ ᱤᱫᱤᱭᱟ, ᱠᱷᱟᱹᱞᱤ ᱫᱚᱦᱚ ᱠᱟᱜ ᱠᱟᱹᱱᱟᱹᱧ, ᱵᱟᱝ ᱫᱚᱞᱤᱧ ᱵᱟᱹᱜᱤ ᱦᱚᱴᱚ, ᱵᱟᱝ ᱫᱚᱞᱤᱧ ᱤᱫᱤᱭᱟ, ᱚᱠᱚᱭ ᱞᱤᱧ ᱤᱫᱤᱭᱟ ᱟᱹᱞᱤᱧ? ᱫᱚᱥᱟᱨ ᱥᱤᱨᱯᱟᱹ, ᱥᱮᱠᱮᱱᱰ ᱯᱨᱟᱭᱤᱡᱽ, ᱛᱚ ᱰᱨᱮᱥᱤᱝ ᱴᱮᱵᱩᱞ ᱜᱮ ᱱᱟᱜ ᱠᱚ ᱮᱢ ᱪᱟᱞᱟᱜ ᱠᱟᱱᱟ᱾ ᱰᱨᱮᱥᱤᱝ ᱴᱮᱵᱩᱞ ᱱᱟᱜ ᱠᱚ ᱮᱢ ᱪᱟᱞᱟᱜ ᱠᱟᱱᱟ᱾ ᱥᱟᱦᱟᱱ ᱠᱚ ᱫᱤᱯᱤᱞ ᱵᱟᱲᱟ ᱧᱚᱜ ᱵᱤᱱ, ᱥᱟᱦᱟᱱ ᱠᱚ ᱫᱤᱯᱤᱞ ᱵᱟᱲᱟ ᱧᱚᱜ ᱵᱤᱱ᱾ ᱢᱟ, ᱱᱤᱛᱚᱜ ᱱᱚᱰᱮ ᱱᱟᱦᱟᱜ ᱵᱚᱱ ᱧᱮᱞᱮᱫ ᱠᱚᱣᱟ, ᱱᱩᱠᱩ ᱯᱮᱲᱟ ᱦᱚᱲ ᱠᱚ ᱱᱚᱰᱮ ᱢᱮᱱᱟᱜ ᱟᱠᱟᱫ ᱠᱚᱣᱟ ᱟᱵᱚ ᱥᱟᱢᱟᱝ ᱨᱮ, ᱡᱟᱦᱟᱸ ᱪᱮ ᱱᱚᱣᱟ ᱢᱚᱱᱳᱦᱚᱨᱯᱩᱨ ᱵᱟᱦᱟ ᱯᱟᱛᱟ ᱤᱫᱤ ᱠᱟᱛᱮ ᱡᱟᱦᱟᱸ ᱱᱚᱣᱟ ᱞᱟᱜᱽᱲᱮ ᱮᱱᱮᱡ ᱥᱮᱨᱮᱧ ᱱᱟᱦᱟᱜ ᱠᱚ ᱫᱚᱦᱚ ᱞᱮᱫᱼᱟ ᱱᱚᱰᱮ ᱨᱮᱱ ᱠᱚᱢᱤᱴᱤ ᱠᱚᱲᱟ ᱠᱚ, ᱚᱱᱟ ᱨᱮᱱᱟᱜ ᱱᱩᱠᱩ ᱢᱟᱹᱭ ᱵᱤᱴᱤ ᱛᱟᱠᱚ ᱱᱟᱦᱟᱜ ᱠᱚ ᱵᱟᱪᱷᱚᱱ ᱟᱠᱟᱱᱟ ᱯᱨᱟᱭᱤᱡᱽ ᱨᱮᱱ᱾ ᱟᱨ ᱱᱚᱰᱮ ᱡᱟᱦᱟᱸ ᱛᱤᱱᱟᱹᱜ ᱱᱟᱦᱟᱜ ᱵᱚᱱ ᱧᱮᱞᱮᱫ ᱠᱚᱣᱟ, ᱱᱩᱠᱩ ᱡᱚᱛᱚ ᱯᱨᱟᱭᱤᱡᱽ ᱨᱮᱱᱟᱜ ᱠᱚ ᱦᱚᱠᱫᱟᱨ ᱟᱠᱟᱱᱟ᱾ ᱛᱚ ᱱᱤᱛᱚᱜ ᱱᱩᱠᱩᱣᱟᱜ ᱮᱱᱮᱡ ᱥᱮᱨᱮᱧ ᱢᱮᱱᱟᱜ ᱟᱠᱟᱫᱼᱟ᱾ ᱛᱚ ᱧᱮᱞᱟᱵᱚᱱ ᱚᱠᱚᱭ ᱠᱚ ᱱᱟᱜ ᱚᱠᱟ ᱥᱤᱨᱯᱟᱹ ᱠᱚᱨᱮᱱᱟᱜ ᱠᱚ ᱦᱚᱠᱫᱟᱨᱚᱜᱼᱟ᱾ ᱱᱩᱠᱩ ᱫᱚ ᱱᱟᱜ ᱰᱟᱺᱜᱩᱣᱟᱹ ᱠᱩᱲᱤ ᱯᱟᱥᱴᱟ ᱨᱮᱱᱟᱜ ᱠᱚ ᱵᱟᱪᱷᱚᱱ ᱟᱠᱟᱫ ᱠᱚᱣᱟ᱾ ᱫᱮᱞᱟ ᱧᱮᱞ ᱧᱚᱜ ᱠᱚᱢᱟ᱾ ᱴᱳᱠᱮᱱ ᱱᱚᱢᱵᱚᱨ 115, ᱴᱳᱠᱮᱱ ᱱᱚᱢᱵᱚᱨ 124, ᱴᱳᱠᱮᱱ ᱱᱚᱢᱵᱚᱨ 168, ᱴᱳᱠᱮᱱ ᱱᱚᱢᱵᱚᱨ 105, ᱴᱳᱠᱮᱱ ᱱᱚᱢᱵᱚᱨ 114, ᱴᱳᱠᱮᱱ ᱱᱚᱢᱵᱚᱨ 122, ᱴᱳᱠᱮᱱ ᱱᱚᱢᱵᱚᱨ 108, ᱴᱳᱠᱮᱱ ᱱᱚᱢᱵᱚᱨ 100᱾ ᱱᱚᱰᱮ ᱱᱟᱜ ᱵᱚᱱ ᱧᱮᱞᱮᱫ ᱠᱚᱣᱟ, ᱱᱩᱠᱩ ᱫᱚ ᱵᱟᱹᱦᱩ ᱠᱩᱲᱤ ᱯᱟᱥᱴᱟ ᱠᱚ ᱵᱟᱪᱷᱚᱱ ᱟᱠᱟᱫ ᱠᱚᱣᱟ᱾ ᱱᱩᱠᱩ ᱫᱚ ᱡᱚᱛᱚ ᱯᱨᱟᱭᱤᱡᱽ ᱨᱮᱱ ᱠᱚ ᱦᱚᱠᱫᱟᱨ ᱟᱠᱟᱱᱟ᱾ ᱧᱮᱞ ᱧᱚᱜ ᱠᱚᱢᱟ᱾ ᱟᱯᱮ ᱫᱚ ᱩᱱᱟᱹᱜ ᱱᱟᱯᱟᱭ ᱥᱤᱨᱯᱟᱹ ᱯᱮ ᱦᱟᱢᱮᱴᱟ᱾ ᱟᱯᱮ ᱫᱚ ᱦᱟᱸᱜ ᱡᱟᱦᱟᱸ ᱱᱤᱛᱚᱜ ᱱᱚᱰᱮ ᱱᱚᱣᱟ ᱯᱨᱟᱭᱤᱡᱽ ᱵᱚ ᱧᱮᱞᱮᱜᱼᱟ, ᱱᱚᱰᱮ ᱰᱨᱮᱥᱤᱝ ᱴᱮᱵᱩᱞ ᱢᱮᱱᱟᱜ ᱟᱠᱟᱫᱼᱟ᱾ ᱱᱚᱣᱟ ᱫᱚ ᱡᱚᱛᱚ ᱱᱚᱣᱟ ᱞᱟᱜᱽᱲᱮ ᱮᱱᱮᱡ ᱨᱮᱱᱟᱜ ᱥᱤᱨᱯᱟᱹ ᱠᱟᱱᱟ᱾ ᱛᱚ ᱱᱚᱣᱟ ᱫᱚ ᱡᱚᱛᱚ ᱢᱟᱨᱟᱝ ᱢᱟᱨᱟᱝ ᱯᱨᱟᱭᱤᱡᱽ ᱠᱟᱱᱟ᱾ ᱛᱚ ᱟᱨᱦᱚᱸ ᱚᱱᱠᱟ ᱜᱮ ᱢᱮᱱᱟᱜ ᱟᱠᱟᱫᱼᱟ ᱦᱩᱰᱤᱧᱟᱜ ᱠᱚ, ᱡᱟᱦᱟᱸ ᱞᱮᱠᱟ ᱯᱷᱮᱱ ᱠᱚ᱾ ᱱᱚᱰᱮ ᱯᱮ ᱧᱮᱞ ᱫᱟᱲᱮᱭᱟᱜ ᱠᱟᱱᱟ, ᱰᱨᱮᱥᱤᱝ ᱴᱮᱵᱩᱞ ᱟᱹᱰᱤ ᱜᱟᱱ ᱢᱮᱱᱟᱜ ᱟᱠᱟᱫᱼᱟ᱾ ᱱᱚᱣᱟ ᱠᱚᱨᱮ ᱢᱮᱱᱟᱜ ᱟᱠᱟᱫ, ᱱᱚᱜᱼᱚᱭ ᱯᱨᱟᱭᱤᱡᱽ ᱯᱮ ᱧᱮᱞ ᱫᱟᱲᱮᱭᱟᱜ ᱠᱟᱱᱟ᱾ ᱱᱚᱣᱟ ᱫᱚ ᱡᱚᱛᱚ ᱱᱚᱣᱟ ᱞᱟᱜᱽᱲᱮ ᱮᱱᱮᱡ ᱨᱮᱱᱟᱜ ᱥᱤᱨᱯᱟᱹ ᱠᱟᱱ ᱜᱮᱭᱟ᱾ ᱱᱚᱣᱟ ᱯᱷᱮᱱ ᱠᱚ, ᱟᱨ ᱱᱚᱣᱟ ᱠᱚᱨᱮ ᱱᱚᱣᱟ ᱜᱷᱟᱜᱽᱨᱟ ᱠᱚ ᱢᱮᱱᱟᱜ ᱟᱠᱟᱫ ᱟᱹᱰᱤ ᱜᱟᱱ ᱜᱮ, ᱟᱞᱢᱤᱨᱟ ᱠᱚ ᱱᱚᱜᱼᱚᱭ ᱢᱟᱨᱟᱝ ᱢᱟᱨᱟᱝ ᱧᱮᱞ ᱫᱟᱲᱮᱭᱟᱜ ᱠᱟᱱ ᱜᱮᱭᱟ ᱯᱮ᱾ ᱱᱩᱠᱩ ᱜᱚᱢᱠᱮ ᱛᱟᱠᱚ ᱱᱚᱛᱮ ᱨᱮ ᱢᱮᱱᱟᱜ ᱟᱠᱟᱫ ᱠᱚᱣᱟ, ᱟᱫᱚ ᱜᱟᱯᱟᱞᱢᱟᱨᱟᱣ ᱧᱚᱜᱚᱜ ᱟᱵᱚ ᱠᱟᱱ᱾ ᱟᱪᱪᱷᱟ ᱜᱚᱢᱠᱮ, ᱡᱚᱦᱟᱨ ᱜᱮ᱾ ᱦᱮᱸ, ᱡᱚᱦᱟᱨ, ᱡᱚᱦᱟᱨ᱾ ᱚᱠᱟ ᱨᱮᱱ ᱠᱟᱱᱟ ᱵᱚ? ᱴᱳᱠᱚᱱ ᱱᱚᱢᱵᱚᱨ 131᱾ ᱩᱛᱛᱚᱨ ᱳᱰᱤᱥᱟ, ᱡᱷᱟᱲᱠᱷᱚᱸᱰ ᱡᱟᱯᱟᱜ ᱨᱩ ᱨᱩᱥᱤᱠᱟ ᱴᱚᱞᱟ ᱠᱟᱹᱦᱩ ᱛᱩᱠᱟᱹ᱾ ᱠᱟᱹᱦᱩ ᱛᱩᱠᱟᱹ᱾ ᱛᱟᱵᱚ ᱱᱩᱠᱩ ᱫᱚ ᱱᱟᱜ ᱠᱟᱹᱦᱩ ᱛᱩᱠᱟᱹ ᱨᱮᱱ ᱢᱟᱹᱫᱟᱹᱲᱤᱭᱟᱹ ᱠᱟᱱᱟ ᱠᱚ᱾ ᱟᱨ ᱟᱹᱰᱤ ᱱᱟᱯᱟᱭ ᱜᱮ ᱱᱚᱜᱼᱚ ᱱᱚᱝᱠᱟ ᱡᱟᱦᱟᱸ ᱪᱮ ᱨᱩ ᱨᱟᱦᱟ ᱱᱟᱜ ᱠᱚ ᱟᱬᱛᱤ ᱟᱵᱚᱱ ᱠᱟᱱᱟ᱾ ᱟᱨ ᱪᱮᱫ ᱞᱮᱠᱟ ᱯᱩᱨᱟᱹ ᱜᱚᱴᱟ ᱧᱤᱫᱟᱹ ᱜᱮ ᱯᱟᱞᱮᱱᱚᱜ ᱯᱩᱨᱟᱹ ᱵᱚ ᱨᱩ ᱠᱮᱜᱼᱟ ᱪᱮ ᱚᱠᱟ ᱞᱮᱠᱟ? ᱯᱩᱨᱟᱹ ᱜᱚᱴᱟ ᱧᱤᱫᱟᱹ ᱜᱮ᱾ ᱟᱪᱪᱷᱟ, ᱛᱤᱱᱟᱹᱜ ᱴᱤ ᱯᱟᱨᱴᱤ ᱚᱱᱠᱟ ᱫᱚ ᱱᱟᱜ ᱠᱚ? ᱵᱟᱨᱭᱟ᱾ ᱢᱟᱱᱮ ᱵᱟᱨᱭᱟ ᱛᱮᱜᱮ ᱱᱟᱜ ᱯᱩᱨᱟᱹ ᱢᱟᱱᱮ ᱥᱮᱛᱟᱜ ᱥᱟᱶᱛᱮ ᱱᱤᱛᱚᱜ ᱪᱟᱸᱫᱚ ᱦᱚᱸ ᱱᱟᱜ ᱮ ᱨᱟᱠᱟᱵ ᱮᱱᱟ᱾ ᱛᱚ ᱟᱨ ᱪᱟᱸᱫᱚ ᱫᱚ ᱱᱟᱜ ᱵᱟᱭ ᱧᱮᱞᱚᱜ ᱠᱟᱱᱟ ᱯᱟᱪᱮ? ᱟᱨ ᱞᱟᱸᱜᱟ ᱵᱩᱡᱷᱟᱹᱜ ᱠᱟᱱᱟ ᱪᱮ ᱵᱟᱝᱟ? ᱞᱟᱸᱜᱟ ᱫᱚ ᱵᱩᱡᱷᱟᱹᱜ ᱠᱟᱱ ᱜᱮᱭᱟ, ᱟᱨ ᱨᱟᱹᱥᱠᱟᱹ ᱦᱚᱸ ᱵᱩᱡᱷᱟᱹᱜ ᱠᱟᱱᱟ᱾ ᱨᱟᱹᱥᱠᱟᱹ ᱵᱩᱡᱷᱟᱹᱜ ᱠᱟᱱᱟ ᱯᱟᱪᱮ? ᱨᱟᱹᱥᱠᱟᱹ ᱛᱮᱜᱮ ᱱᱚᱝᱠᱟ ᱨᱩ ᱦᱩᱭᱩᱜ ᱠᱟᱱᱟ ᱱᱟᱜ᱾ ᱟᱪᱪᱷᱟ, ᱟᱹᱰᱤ ᱱᱟᱯᱟᱭ ᱜᱮ᱾ ᱡᱟᱦᱳ᱾ ᱨᱟᱹᱥᱠᱟᱹ ᱛᱮᱜᱮ ᱞᱟᱸᱜᱟ ᱠᱚ ᱟᱪᱪᱷᱟ, ᱪᱟᱵᱟᱭᱮᱱᱟ᱾ ᱟᱨ ᱠᱩᱲᱤ ᱵᱩᱦᱤᱱ ᱠᱚ ᱢᱮᱱᱟᱜ ᱟᱠᱟᱫ ᱠᱚᱣᱟ ᱪᱮ, ᱞᱟᱸᱜᱟ ᱢᱟᱱᱮ ᱵᱤᱱ ᱵᱩᱡᱷᱟᱹᱣ ᱠᱷᱟᱱ, ᱮᱱᱛᱮ ᱨᱮᱦᱚᱸ ᱢᱟᱱᱮ ᱠᱮᱴᱮᱡ ᱢᱟ ᱫᱚᱨᱠᱟᱨ ᱜᱮ, ᱵᱟᱠᱷᱟᱱ ᱠᱚ ᱢᱮᱱᱟ ᱟᱹᱰᱤ ᱠᱚᱢᱡᱩᱨᱤ ᱜᱮᱭᱟ ᱠᱚ ᱯᱟᱪᱮ᱾ ᱟᱠᱚ ᱢᱟ ᱮᱱᱮᱡ ᱠᱚ ᱮᱱᱮᱡᱮᱜᱼᱟ, ᱟᱨ ᱢᱟᱱᱮ ᱟᱵᱚ ᱢᱟ ᱱᱟᱜ ᱯᱩᱨᱟᱹ ᱨᱩ ᱦᱩᱭᱩᱜ ᱠᱟᱱᱟ ᱯᱟᱪᱮ᱾ ᱟᱪᱪᱷᱟ, ᱟᱹᱰᱤ ᱱᱟᱯᱟᱭ ᱜᱮ, ᱡᱟᱦᱳ ᱱᱚᱜᱼᱚᱭ ᱱᱚᱝᱠᱟ᱾ ᱢᱟ ᱮᱱᱠᱷᱟᱱ ᱵᱟᱡᱚᱱᱫᱟᱨ, ᱟᱯᱮᱭᱟᱜ ᱨᱟᱦᱟ ᱟᱲᱟᱝ ᱢᱟᱱᱮ ᱟᱵᱚ ᱫᱚ ᱮᱱᱠᱷᱟᱱ ᱫᱚ ᱜᱚᱴᱟ ᱜᱮ ᱱᱟᱦᱟᱜ ᱯᱟᱞᱮᱱᱚᱜ ᱵᱚ ᱥᱮᱱᱚᱜ ᱠᱟᱱᱟ ᱨᱩ ᱠᱚ, ᱵᱟᱪᱮ? ᱟᱹᱰᱤ ᱱᱟᱯᱟᱭ ᱜᱮ᱾ ᱴᱷᱤᱠ ᱜᱮᱭᱟ, ᱟᱹᱰᱤ ᱱᱟᱯᱟᱭ, ᱡᱟᱦᱳ ᱠᱚᱱᱴᱤᱱᱤᱭᱩ ᱪᱟᱹᱞᱩ ᱠᱟᱜ ᱢᱟ, ᱟᱵᱚᱣᱟᱜ ᱱᱚᱣᱟ ᱮᱱᱮᱡ ᱥᱮᱨᱮᱧ ᱵᱟᱧᱪᱟᱣ ᱫᱚᱦᱚ ᱠᱟᱜ ᱢᱟ, ᱵᱟᱪᱮ? ᱱᱚᱰᱮ ᱵᱚᱱ ᱧᱮᱞ ᱫᱟᱲᱮᱭᱟᱠᱤᱱ ᱠᱟᱱᱟ, ᱱᱩᱠᱤᱱ ᱡᱟᱦᱟᱸ ᱥᱮᱫ ᱯᱮᱲᱟ ᱦᱚᱲ ᱢᱮᱱᱟᱜ ᱟᱠᱟᱫ ᱠᱤᱱᱟ᱾ ᱟᱫᱚ ᱱᱩᱠᱤᱱ ᱫᱚ ᱮᱱᱮᱡ ᱟᱹᱭᱩᱨ ᱨᱮ ᱱᱟᱦᱟᱜ ᱮᱛᱚᱦᱚᱵ ᱥᱤᱨᱯᱷᱟᱹ ᱱᱟᱦᱟᱜ ᱠᱤᱱ ᱦᱚᱠᱫᱟᱨ ᱟᱠᱟᱱᱟ᱾ ᱱᱩᱠᱤᱱ ᱫᱚ ᱱᱟᱦᱟᱜ ᱰᱟᱺᱜᱩᱣᱟᱹ ᱠᱩᱲᱤ ᱯᱟᱥᱴᱟ ᱟᱨ ᱟᱹᱵᱤᱱ ᱫᱚ ᱱᱟᱦᱟᱜ ᱵᱟᱹᱦᱩ ᱠᱩᱲᱤ ᱯᱟᱥᱴᱟ᱾ ᱛᱚ ᱜᱟᱯᱟᱞᱢᱟᱨᱟᱣ ᱧᱚᱜᱚᱜᱼᱟ ᱟᱵᱚ, ᱚᱠᱟ ᱨᱮᱱ ᱠᱟᱱᱟ ᱠᱤᱱ᱾ ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱚᱠᱟ ᱨᱮᱱ ᱠᱟᱱᱟ ᱵᱤᱱ? ᱠᱩᱫᱟᱢᱥᱟ᱾ ᱚᱠᱟ ᱥᱮᱫᱟᱜ? ᱡᱟᱢᱫᱟ ᱵᱞᱚᱠ᱾ ᱡᱟᱢᱫᱟ ᱵᱞᱚᱠ᱾ ᱟᱹᱵᱤᱱ? ᱟᱹᱞᱤᱧ ᱫᱚ ᱵᱟᱫᱷᱟᱢ ᱯᱟᱦᱟᱲ, ᱟᱸᱜᱟᱨᱯᱟᱫᱟ᱾ ᱟᱸᱜᱟᱨᱯᱟᱫᱟ᱾ ᱦᱳᱭ᱾ ᱟᱪᱪᱷᱟ, ᱡᱟᱦᱳ, ᱦᱟᱸᱰᱮ ᱱᱟᱰᱮ ᱨᱮᱱ ᱜᱮ ᱱᱟᱦᱟᱜ ᱢᱮᱱᱟᱜ ᱟᱠᱟᱫ ᱠᱤᱱᱟ᱾ ᱛᱚ ᱟᱹᱵᱤᱱ ᱫᱚ ᱱᱟᱦᱟᱜ ᱢᱟᱱᱮ ᱮᱱᱮᱡ ᱟᱹᱭᱩᱨ ᱨᱮ ᱱᱟᱦᱟᱜ ᱥᱤᱨᱯᱷᱟᱹ ᱱᱟᱦᱟᱜ ᱨᱤᱱ ᱱᱟᱦᱟᱜ ᱵᱤᱱ ᱦᱚᱠᱫᱟᱨ ᱩᱛᱟᱹᱨ ᱟᱠᱟᱱᱟ ᱵᱟᱪᱮ? ᱦᱳᱭ᱾ ᱦᱮᱸ ᱪᱮ, ᱮᱛᱚᱦᱚᱵ ᱜᱮ ᱪᱮ? ᱟᱹᱵᱤᱱ ᱫᱚ ᱱᱟᱦᱟᱜ ᱵᱟᱹᱦᱩ ᱠᱩᱲᱤ ᱯᱟᱥᱴᱟ? ᱰᱟᱺᱜᱩᱣᱟᱹ ᱠᱩᱲᱤ ᱯᱟᱥᱴᱟ ᱵᱟᱪᱮ? ᱟᱪᱪᱷᱟ, ᱟᱹᱰᱤ ᱱᱟᱯᱟᱭ ᱜᱮ᱾ ᱛᱚ ᱪᱮᱫ ᱥᱟᱨᱦᱟᱣ ᱵᱤᱱ ᱮᱢᱟ ᱠᱚᱣᱟ ᱠᱚᱢᱤᱴᱤ ᱠᱚ ᱡᱚᱠᱷᱚᱱ ᱟᱹᱵᱤᱱᱟᱜ ᱠᱚ ᱯᱨᱟᱭᱤᱡᱽ ᱨᱮᱱᱟᱜ ᱠᱚ ᱦᱚᱠᱫᱟᱨ ᱟᱠᱟᱫ ᱵᱤᱱᱟ? ᱟᱹᱰᱤ ᱥᱟᱨᱦᱟᱣ ᱞᱤᱧ ᱮᱢᱟ ᱠᱚᱣᱟ᱾ ᱢᱟᱱᱮ ᱩᱱᱟᱹᱜ ᱜᱟᱱ, ᱢᱟᱱᱮ, ᱦᱳᱭ᱾ ᱢᱟᱱᱮ ᱪᱮᱫ ᱞᱤᱧ ᱢᱮᱱᱟ, ᱜᱟᱫᱮᱞ ᱜᱟᱫᱮᱞ ᱦᱚᱲ ᱠᱷᱚᱱᱟᱜ ᱠᱚ, ᱢᱟᱱᱮ ᱦᱚᱲ ᱵᱷᱤᱛᱤᱨ ᱠᱷᱚᱱᱟᱜ ᱠᱚ ᱵᱟᱪᱷᱚᱱ ᱟᱠᱟᱫ ᱵᱤᱱᱟ, ᱵᱟᱪᱮ? ᱦᱳᱭ, ᱦᱳᱭ᱾ ᱟᱪᱪᱷᱟ, ᱟᱨ ᱜᱚᱴᱟ ᱧᱤᱫᱟᱹ ᱜᱮᱵᱤᱱ ᱮᱱᱮᱡ ᱠᱮᱜᱼᱟ, ᱱᱟᱯᱟᱭ ᱜᱮᱵᱤᱱ ᱟᱹᱭᱩᱨ ᱠᱮᱫ ᱠᱟᱱᱟ ᱠᱚ, ᱦᱮᱸ, ᱦᱮᱸ᱾ ᱵᱟᱪᱷᱚᱱ ᱟᱠᱟᱫ ᱵᱤᱱᱟ, ᱵᱟᱪᱮ? ᱛᱚ ᱡᱟᱦᱟᱱᱟᱜ ᱱᱚᱣᱟ ᱯᱨᱟᱭᱤᱡᱽ ᱢᱮᱱᱟᱜ ᱟᱠᱟᱫ, ᱱᱚᱣᱟ ᱫᱚ ᱪᱮᱫ ᱛᱮᱵᱤᱱ ᱤᱫᱤᱭᱟ? ᱱᱚᱣᱟ ᱢᱟ ᱱᱟᱜ ᱞᱟᱹᱴᱩ ᱜᱮ, ᱞᱟᱹᱴᱩ ᱯᱨᱟᱭᱤᱡᱽ ᱢᱮᱱᱟᱜ ᱟᱠᱟᱫ, ᱰᱨᱮᱥᱤᱝ ᱴᱮᱵᱩᱞ, ᱛᱚ ᱱᱚᱣᱟ ᱫᱚ ᱪᱮᱫ ᱛᱮᱵᱤᱱ ᱤᱫᱤᱭᱟ? ᱜᱟᱹᱰᱤ ᱛᱮ᱾ ᱦᱮᱸ? ᱜᱟᱹᱰᱤ ᱛᱮ᱾ ᱜᱟᱹᱰᱤ ᱛᱮ? ᱟᱹᱵᱤᱱ? ᱟᱹᱞᱤᱧ ᱦᱚᱸ ᱜᱟᱹᱰᱤ ᱛᱮᱜᱮ᱾ ᱜᱟᱹᱰᱤ ᱛᱮᱜᱮ᱾ ᱜᱟᱹᱰᱤ ᱛᱮᱜᱮ? ᱪᱮ ᱫᱤᱯᱤᱞ ᱟᱛᱮ? ᱵᱟᱝᱟ᱾ ᱵᱟᱝ ᱜᱮ? ᱵᱟᱝ᱾ ᱵᱟᱝ ᱜᱮ? ᱛᱚ ᱪᱮᱫ ᱞᱮᱠᱟ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱜᱮᱞᱤᱧ ᱵᱩᱡᱷᱟᱹᱣᱮᱫᱼᱟ᱾ ᱛᱚ ᱱᱚᱣᱟ ᱢᱟᱲᱟᱝ ᱚᱱᱠᱟ ᱮᱴᱟᱜ ᱠᱚᱨᱮ ᱵᱤᱱ ᱧᱟᱢ ᱵᱟᱲᱟ ᱟᱠᱟᱫᱟ? ᱵᱟᱝ ᱜᱮ᱾ ᱵᱟᱝ ᱜᱮ? ᱵᱟᱝ᱾ ᱢᱟᱱᱮ ᱱᱚᱰᱮ ᱜᱮ ᱯᱳᱭᱞᱳ? ᱢᱟᱱᱮ ᱮᱱᱮᱡ ᱫᱚᱵᱤᱱ ᱮᱱᱮᱡ ᱵᱟᱲᱟ ᱟᱠᱟᱫ ᱜᱮᱭᱟ? ᱵᱟᱝ, ᱥᱮ? ᱮᱱᱮᱡ ᱦᱚᱸ ᱵᱟᱝᱟ᱾ ᱮᱱᱮᱡ ᱦᱚᱸ ᱵᱟᱝ ᱜᱮ? ᱡᱟᱦᱳ, ᱢᱟᱱᱮ ᱯᱩᱭᱞᱩ ᱱᱚᱰᱮ ᱵᱤᱱ ᱮᱱᱮᱡ ᱠᱮᱫ ᱛᱮ, ᱢᱟᱱᱮ ᱮᱱᱮᱡ ᱟᱹᱭᱩᱨ ᱨᱮ ᱚᱱᱟ ᱯᱚᱨᱮ ᱯᱩᱭᱞᱩ ᱥᱤᱨᱯᱷᱟᱹ ᱵᱤᱱ ᱧᱟᱢ ᱩᱛᱟᱹᱨ ᱟᱠᱟᱫᱼᱟ ᱵᱟᱪᱮ? ᱦᱳᱭ᱾ ᱟᱥᱟ ᱞᱮᱫᱼᱟ ᱵᱤᱱ? ᱵᱟᱝ᱾ ᱵᱟᱝ ᱜᱮ? ᱟᱪᱪᱷᱟ, ᱛᱚ ᱟᱥᱟ ᱫᱚ ᱱᱤᱦᱟᱹᱛ ᱫᱚᱦᱚ ᱠᱟᱜ ᱵᱤᱱ ᱜᱮ, ᱟᱫᱚ ᱵᱟᱹᱵᱤᱱ ᱧᱟᱢ ᱵᱟᱲᱟ ᱟᱠᱟᱫ ᱫᱚ ᱵᱟᱡᱮ ᱪᱮᱫ ᱵᱤᱱ ᱟᱥᱟ ᱠᱟᱜᱼᱟ? ᱦᱳᱭ, ᱵᱟᱪᱮ? ᱦᱳᱭ᱾ ᱦᱳᱭ, ᱟᱹᱰᱤ ᱱᱟᱯᱟᱭ ᱜᱮ᱾ ᱟᱨ ᱡᱟᱦᱳ, ᱢᱟᱱᱮ ᱩᱱᱟᱹᱜ ᱜᱟᱱ, ᱢᱟᱱᱮ ᱦᱚᱲ ᱵᱷᱤᱛᱤᱨ ᱠᱷᱚᱱ ᱠᱚ ᱯᱨᱟᱭᱤᱡᱽ ᱨᱤᱱ ᱱᱟᱦᱟᱜ ᱵᱤᱱ ᱦᱚᱠᱫᱟᱨ ᱟᱠᱟᱱᱟ ᱵᱟᱪᱮ? ᱟᱨ ᱚᱱᱠᱟ ᱟᱯᱮ ᱥᱮᱫ ᱠᱚᱨᱮ ᱫᱚ ᱦᱩᱭ ᱵᱟᱲᱟᱜᱼᱟ ᱪᱮ ᱵᱟᱝ ᱮᱱᱮᱡ ᱥᱮᱨᱮᱧ ᱠᱚ? ᱦᱩᱭ ᱵᱟᱲᱟᱜ ᱜᱮᱭᱟ᱾ ᱚᱱᱛᱮ ᱠᱚ ᱵᱷᱤᱲ ᱪᱮᱫ ᱞᱮᱠᱟ? ᱱᱚᱛᱮ ᱵᱷᱤᱲ? ᱯᱩᱨᱟᱹ ᱠᱚ ᱵᱷᱤᱲᱚᱜᱼᱟ ᱚᱱᱛᱮ ᱵᱷᱤᱲ ᱦᱚᱸ ᱜᱮ? ᱟᱹᱵᱤᱱ ᱯᱟᱲᱦᱟᱜ ᱠᱟᱱᱟ ᱵᱤᱱ? ᱦᱳᱭ, ᱱᱤᱭᱟᱹ ᱫᱷᱟᱣ ᱜᱮ ᱵᱳᱨᱰ ᱞᱤᱧ ᱮᱢ ᱟᱠᱟᱫᱼᱟ᱾ ᱵᱳᱨᱰ? ᱟᱵᱚᱣᱟᱜ ᱪᱤᱠᱤ ᱵᱤᱱ ᱵᱟᱲᱟᱭ ᱧᱚᱜ ᱟᱠᱟᱫᱼᱟ ᱪᱮ ᱵᱟᱝ? ᱚᱞ ᱪᱤᱠᱤ? ᱵᱟᱝᱟ᱾ ᱵᱟᱝ ᱜᱮ? ᱟᱹᱵᱤᱱ? ᱵᱟᱝᱟ᱾ ᱵᱟᱝ ᱜᱮ᱾ ᱢᱟ, ᱟᱫᱚ ᱪᱮᱫ ᱞᱮᱠᱟ ᱟᱵᱚᱣᱟᱜ ᱟᱭᱳ ᱟᱲᱟᱝ ᱫᱚ ᱪᱮᱫ ᱞᱮᱠᱟ ᱵᱟᱵᱚ ᱪᱮᱫᱟ ᱪᱮ ᱚᱠᱟ ᱞᱮᱠᱟ? ᱪᱮᱫ ᱜᱮ᱾ ᱪᱮᱫ ᱜᱮ? ᱪᱮᱫᱟᱵᱚᱱ ᱪᱮ? ᱪᱮᱫᱟᱵᱚᱱ᱾ ᱟᱨ ᱵᱟᱠᱷᱟᱱ ᱢᱟ ᱱᱚᱜᱼᱚ ᱱᱚᱝᱠᱟ ᱟᱵᱚᱣᱟᱜ ᱜᱮ ᱡᱩᱫᱤ ᱵᱚ ᱦᱤᱲᱤᱧᱟ, ᱮᱱᱠᱷᱟᱱ ᱢᱟ ᱟᱵᱚ ᱢᱟᱵᱚ ᱟᱫ ᱩᱛᱟᱹᱨᱚᱜ ᱫᱚ, ᱦᱮᱸ ᱥᱮ? ᱦᱳᱭ᱾ ᱟᱵᱚᱣᱟᱜ ᱮᱱᱮᱡ, ᱥᱮᱨᱮᱧ, ᱨᱚᱲ, ᱞᱟᱸᱫᱟ, ᱡᱟᱦᱟᱸ ᱛᱤᱱᱟᱹᱜ ᱜᱮ ᱟᱹᱨᱤᱪᱟᱹᱞᱤ ᱢᱮᱱᱟᱜ ᱟᱠᱟᱫ, ᱡᱚᱛᱚ ᱡᱤᱱᱤᱥ ᱢᱟᱱᱮ ᱟᱫ ᱤᱫᱤᱜᱼᱟ ᱥᱮ? ᱦᱳᱭ, ᱚᱱᱟ ᱠᱚᱫᱚ ᱟᱞᱚ ᱵᱚᱱ ᱟᱫ ᱢᱟ, ᱦᱳᱭ ᱥᱮ? ᱦᱳᱭ᱾ ᱟᱨ ᱠᱚᱝᱜᱨᱟᱪᱩᱞᱮᱥᱚᱱ ᱟᱹᱞᱤᱧ ᱯᱟᱦᱴᱟ ᱥᱮᱫ ᱠᱷᱚᱱ ᱦᱚᱸ, ᱡᱟ ᱦᱳᱠ ᱮᱛᱚᱦᱚᱵ ᱥᱤᱨᱯᱷᱟᱹ ᱨᱮᱱᱟᱜ ᱵᱤᱱ ᱦᱚᱠᱫᱟᱨ ᱟᱠᱟᱱᱟ, ᱟᱨ ᱟᱹᱵᱤᱱᱟᱜ ᱛᱟᱲᱟᱢ ᱰᱟᱦᱟᱨ ᱨᱮ ᱪᱟᱸᱫᱚ ᱵᱚᱸᱜᱟ ᱵᱟᱦᱟ ᱜᱮ ᱡᱟᱹᱲᱤ ᱠᱟᱜ ᱢᱟᱭ, ᱚᱱᱟ ᱜᱮᱞᱤᱧ ᱢᱮᱱᱟ᱾ ᱢᱩᱪᱟᱹᱫ ᱨᱮᱫᱚ ᱱᱚᱝᱠᱟ ᱜᱮ ᱟᱵᱚᱣᱟᱜ ᱡᱟᱦᱟᱸ ᱢᱮᱱᱟᱜ ᱟᱠᱟᱫᱼᱟ ᱨᱤᱞᱟᱹᱢᱟᱞᱟ, ᱡᱟᱦᱟᱸ ᱪᱮ ᱥᱟᱱᱛᱟᱲ ᱡᱟᱹᱛᱤ ᱱᱟᱜ ᱵᱚ ᱢᱮᱱᱮᱜᱼᱟ, ᱟᱵᱚᱣᱟᱜ ᱡᱟᱦᱟᱸ ᱛᱤᱱᱟᱹᱜ ᱜᱮ ᱢᱮᱱᱟᱜ ᱟᱠᱟᱫᱼᱟ, ᱱᱚᱝᱠᱟ ᱜᱮ ᱵᱟᱧᱪᱟᱣ ᱫᱚᱦᱚ ᱠᱟᱜ ᱢᱟ, ᱚᱱᱟ ᱜᱮ ᱟᱹᱞᱤᱧ ᱯᱟᱦᱴᱟ ᱥᱮᱫ ᱠᱷᱚᱱ᱾ ᱛᱚ ᱴᱷᱤᱠ, ᱟᱹᱰᱤ ᱱᱟᱯᱟᱭ ᱜᱮ ᱱᱚᱜᱼᱚ ᱱᱚᱝᱠᱟ ᱛᱮᱞᱟ ᱠᱚ ᱱᱟᱜ ᱵᱤᱱ ᱮᱢ ᱵᱟᱲᱟ ᱠᱮᱜᱼᱟ᱾ ᱛᱚ ᱢᱩᱪᱟᱹᱫ ᱨᱮ ᱟᱹᱞᱤᱧ ᱯᱟᱦᱴᱟ ᱥᱮᱫ ᱠᱷᱚᱱ ᱡᱚᱦᱟᱨ ᱜᱮ᱾ ᱡᱟᱦᱟᱸ ᱱᱤᱛᱚᱜ ᱱᱚᱣᱟ ᱥᱤᱨᱯᱷᱟᱹ ᱱᱟᱜ ᱠᱚ ᱮᱢ ᱪᱟᱞᱟᱜ ᱠᱟᱱᱟ ᱱᱩᱭ ᱯᱮᱲᱟ ᱦᱚᱲ, ᱱᱩᱭ ᱫᱚ ᱱᱟᱜ ᱮᱛᱚᱦᱚᱵ ᱥᱤᱨᱯᱷᱟᱹ, ᱚᱱᱟ ᱦᱚᱸ ᱰᱟᱺᱜᱩᱣᱟᱹ ᱠᱩᱲᱤ ᱯᱟᱥᱴᱟ, ᱡᱟᱦᱟᱸ ᱪᱮ ᱠᱩᱫᱟᱹ ᱦᱟᱢᱥᱟ ᱨᱤᱱᱤᱡ ᱠᱟᱱᱟᱭ ᱛᱟᱵᱚᱱ ᱱᱩᱭ ᱵᱤᱴᱤ ᱜᱤᱫᱽᱨᱟᱹ ᱫᱚ, ᱟᱨ ᱰᱨᱮᱥᱤᱝ ᱴᱮᱵᱩᱞ ᱱᱟᱜ ᱠᱚ ᱮᱢ ᱪᱟᱞᱟᱭ ᱠᱟᱱᱟ᱾ ᱡᱟᱦᱟᱸ ᱱᱤᱛᱚᱜ ᱱᱚᱣᱟ ᱥᱤᱨᱯᱟᱹ ᱱᱟᱜ ᱠᱚ ᱮᱢ ᱪᱟᱞᱟᱜ ᱛᱟᱵᱚᱱ, ᱱᱚᱣᱟ ᱫᱚ ᱱᱟᱜ ᱵᱟᱹᱦᱩ ᱠᱩᱲᱤ ᱯᱟᱥᱴᱟ ᱮᱱᱮᱡ ᱟᱹᱭᱩᱨ ᱢᱮᱱᱠᱷᱟᱱ ᱫᱚ ᱮᱛᱚᱦᱚᱵ ᱥᱤᱨᱯᱟᱹ, ᱟᱨ ᱥᱤᱨᱤᱭᱟᱞ ᱦᱤᱥᱟᱹᱵ ᱵᱚᱱ ᱢᱮᱱᱠᱷᱟᱱ ᱫᱚ ᱟᱫᱚ ᱱᱚᱣᱟ ᱫᱚ ᱱᱟᱜ ᱫᱚᱥᱟᱨ ᱥᱤᱨᱯᱟᱹ᱾ ᱱᱩᱠᱤᱱ ᱠᱚᱲᱟ ᱦᱚᱲ ᱛᱟᱹᱠᱤᱱ ᱱᱟᱜ ᱠᱚ ᱮᱢ ᱪᱟᱞᱟᱜ ᱠᱟᱱᱟ᱾ ᱥᱮᱨᱮᱧ ᱛᱮᱞᱟ ᱨᱮᱱᱟᱜ ᱥᱤᱨᱯᱟᱹ ᱠᱟᱱᱟ᱾ ᱛᱚ ᱱᱩᱠᱤᱱ ᱟᱭᱳ ᱦᱚᱲ ᱛᱟᱹᱠᱤᱱ ᱱᱟᱜ ᱠᱚ ᱮᱢ ᱪᱟᱞᱟᱫ ᱠᱤᱱᱟ, ᱧᱮᱞ ᱫᱟᱲᱮᱭᱟᱜ ᱠᱟᱱ ᱜᱮᱭᱟ ᱱᱟᱜ ᱯᱮ, ᱰᱨᱮᱥᱤᱝ ᱴᱮᱵᱩᱞ ᱜᱮ ᱢᱮᱱᱟᱜ ᱟᱠᱟᱫ ᱯᱨᱟᱭᱤᱡᱽ ᱫᱚ᱾ ᱡᱟᱦᱟᱸ ᱱᱤᱛᱚᱜ ᱱᱚᱛᱮ ᱨᱮ ᱱᱟᱜ ᱵᱚᱱ ᱧᱮᱞᱮᱫ ᱠᱤᱱᱟ ᱛᱟᱵᱚᱱ, ᱱᱩᱠᱤᱱ ᱟᱭᱳ ᱦᱚᱲ ᱛᱟᱹᱠᱤᱱ ᱱᱟᱜ ᱥᱤᱨᱯᱟᱹ ᱨᱮ ᱱᱟᱜ ᱠᱤᱱ ᱦᱚᱠᱫᱟᱨ ᱟᱠᱟᱱᱟ᱾ ᱥᱮᱨᱮᱧ ᱛᱮᱞᱟ ᱨᱮᱱᱟᱜ ᱫᱚ ᱫᱚᱥᱟᱨ ᱥᱤᱨᱯᱟᱹ ᱟᱨ ᱰᱨᱮᱥᱤᱝ ᱴᱮᱵᱩᱞ ᱱᱟᱜ ᱠᱚ ᱮᱢ ᱪᱟᱞᱟᱫ ᱠᱤᱱᱟ, ᱧᱮᱞ ᱫᱟᱲᱮᱭᱟᱜ ᱠᱟᱱ ᱜᱮᱭᱟ ᱱᱟᱜ ᱯᱮ, ᱚᱱᱟ ᱟᱹᱰᱤ ᱢᱟᱨᱟᱝ ᱰᱨᱮᱥᱤᱝ ᱴᱮᱵᱩᱞ᱾ ᱱᱚᱣᱟ ᱥᱤᱨᱯᱟᱹ ᱱᱟᱜ ᱠᱚ ᱮᱢᱟ ᱛᱟᱵᱚᱱᱟ, ᱞᱚᱴᱟᱨᱤ ᱯᱨᱟᱭᱤᱡᱽ ᱞᱮᱠᱟᱛᱮ ᱱᱩᱠᱤᱱ ᱠᱚᱲᱟ ᱦᱚᱲ ᱛᱟᱹᱠᱤᱱ ᱱᱟᱜ ᱠᱚ ᱮᱢ ᱪᱟᱞᱟᱠᱤᱱ ᱠᱟᱱᱟ, ᱧᱮᱞ ᱫᱟᱲᱮᱭᱟᱜ ᱠᱟᱱ ᱜᱮᱭᱟ᱾ ᱟᱨ ᱱᱩᱠᱤᱱ ᱦᱚᱸ ᱱᱟᱜ ᱠᱚᱢ ᱡᱚᱢ ᱠᱤᱱ ᱵᱟᱝ ᱥᱮᱱᱚᱜᱼᱟ᱾ ᱴᱷᱤᱞᱤ ᱜᱮ ᱧᱮᱞ ᱫᱟᱲᱮᱭᱟᱜ ᱠᱟᱱ ᱜᱮᱭᱟ ᱱᱟᱜ᱾ ᱟᱨ ᱱᱤᱛᱚᱜ ᱡᱟᱦᱟᱸ ᱥᱤᱨᱯᱟᱹ ᱱᱟᱜ ᱠᱚ ᱮᱢ ᱪᱟᱞᱮᱫ ᱛᱟᱵᱚᱱ, ᱱᱚᱣᱟ ᱦᱚᱸ ᱚᱱᱟ ᱞᱚᱴᱟᱨᱤ ᱨᱮᱱᱟᱜ ᱥᱤᱨᱯᱟᱹ ᱠᱟᱱ ᱜᱮᱭᱟ᱾ ᱱᱩᱠᱩ ᱯᱮᱲᱟ ᱦᱚᱲ ᱛᱟᱹᱠᱤᱱ ᱱᱟᱜ ᱠᱚ ᱮᱢ ᱪᱟᱞ ᱟᱹᱠᱤᱱ ᱠᱟᱱᱟ᱾ ᱱᱚᱛᱮ ᱨᱮᱵᱚᱱ ᱧᱮᱞ ᱫᱟᱲᱮᱭᱟᱠᱤᱱ ᱠᱟᱱ ᱜᱮᱭᱟ ᱱᱩᱠᱤᱱ ᱯᱮᱲᱟ ᱦᱚᱲ, ᱡᱟᱦᱟᱸ ᱪᱮ ᱟᱹᱠᱤᱱ ᱫᱚ ᱥᱮᱨᱮᱧ ᱛᱟᱞᱟ ᱨᱮ ᱱᱟᱜ ᱥᱤᱨᱯᱟᱹ ᱱᱟᱜ ᱠᱤᱱ ᱧᱟᱢ ᱠᱟᱜᱼᱟ᱾ ᱟᱪᱪᱷᱟ, ᱟᱫᱚ ᱜᱟᱯᱟᱞ ᱢᱟᱨᱟᱣ ᱧᱚᱜᱚᱜᱼᱟ ᱵᱚᱱ, ᱚᱠᱟ ᱨᱮᱱ ᱠᱟᱱᱟ ᱠᱤᱱ᱾ ᱯᱳᱭᱞᱳ ᱨᱮ ᱡᱚᱦᱟᱨ ᱜᱮ᱾ ᱡᱚᱦᱟᱨ ᱜᱮ᱾ ᱟᱹᱛᱩ ᱫᱚ ᱚᱠᱟᱨᱮ? ᱱᱤᱨᱚᱧᱡᱚᱱ᱾ ᱱᱚᱣᱟ ᱥᱤᱨᱯᱟᱹ ᱫᱚᱠᱤᱱ ᱥᱟᱨᱚ ᱢᱟᱨᱰᱤ᱾ ᱟᱹᱵᱤᱱ ᱫᱚ? ᱟᱹᱞᱤᱧ ᱫᱚ ᱡᱟᱹᱱᱩᱢ ᱜᱷᱩᱴᱩ, ᱧᱩᱛᱩᱢ ᱛᱟᱹᱞᱤᱧ ᱫᱚ ᱥᱩᱱᱤ ᱦᱟᱸᱥᱫᱟ᱾ ᱪᱮᱫ ᱞᱮᱠᱟ ᱟᱹᱰᱤ ᱦᱟᱸᱰᱮ ᱱᱟᱰᱮ ᱨᱮᱱ ᱵᱤᱱ ᱡᱚᱴᱟᱣ ᱟᱠᱟᱱ ᱫᱚ, ᱪᱮᱫ ᱞᱮᱠᱟ? ᱟᱹᱵᱤᱱ ᱫᱚ ᱢᱟᱱᱮ ᱯᱮᱲᱟ ᱠᱟᱱᱟ ᱵᱤᱱ ᱪᱮ ᱡᱚᱴᱟᱣ ᱠᱟᱱᱟ ᱵᱤᱱ? ᱵᱟᱝ, ᱵᱚᱭᱦᱟ ᱠᱟᱱᱟᱞᱮ᱾ ᱟᱪᱪᱷᱟ, ᱵᱚᱭᱦᱟ ᱠᱟᱱᱟ ᱵᱤᱱ᱾ ᱦᱳᱭ᱾ ᱟᱪᱪᱷᱟ, ᱢᱟᱱᱮ ᱴᱷᱟᱶ ᱠᱟᱱᱟ ᱵᱤᱱ ᱦᱟᱸᱰᱮ ᱱᱟᱰᱮ᱾ ᱦᱳᱭ᱾ ᱟᱪᱪᱷᱟ, ᱟᱨ ᱱᱚᱜᱼᱚᱭ ᱱᱚᱝᱠᱟ ᱱᱚᱰᱮ ᱱᱟᱜ ᱡᱟᱦᱟᱸ ᱪᱮ ᱱᱚᱣᱟ ᱢᱚᱱᱳᱦᱚᱨᱯᱩᱨ ᱱᱚᱰᱮ ᱱᱟᱜ ᱵᱤᱱ ᱥᱮᱴᱮᱨ, ᱱᱚᱰᱮ ᱫᱚ ᱯᱮᱲᱟ ᱢᱮᱱᱟᱜ ᱠᱚᱣᱟ? ᱵᱟᱝ ᱜᱮ, ᱵᱟᱹᱱᱩᱜ ᱠᱚᱣᱟ ᱯᱮᱲᱟ ᱫᱚ, ᱱᱚᱝᱠᱟ ᱨᱟᱹᱥᱠᱟᱹ ᱛᱮᱜᱮ ᱵᱚᱱ ᱦᱮᱡ ᱟᱠᱟᱱᱟ᱾ ᱨᱟᱹᱥᱠᱟᱹ ᱛᱮᱜᱮ, ᱟᱪᱪᱷᱟ, ᱟᱹᱰᱤ ᱱᱟᱯᱟᱭ ᱜᱮ ᱡᱟ ᱱᱚᱰᱮ ᱱᱟᱜ ᱵᱤᱱ ᱥᱮᱴᱮᱨ ᱟᱠᱟᱱᱟ ᱵᱤᱱ, ᱟᱨ ᱱᱚᱣᱟ ᱥᱮᱨᱮᱧ ᱛᱟᱞᱟ ᱨᱮ ᱟᱹᱵᱤᱱ ᱫᱚ ᱚᱠᱟ ᱥᱤᱨᱯᱟᱹ ᱱᱟᱜ ᱵᱤᱱ ᱧᱟᱢ ᱟᱠᱟᱫᱟ? ᱯᱨᱚᱛᱷᱚᱢᱟᱜ᱾ ᱮᱛᱚᱦᱚᱵ ᱥᱤᱨᱯᱟᱹ ᱠᱤᱱ ᱟᱪᱪᱷᱟ, ᱱᱚᱜᱼᱚᱭ ᱛᱟᱨᱟ ᱯᱟᱞᱮ ᱫᱚ᱾ ᱦᱳᱭ, ᱦᱳᱭ, ᱦᱳᱭ᱾ ᱴᱳᱠᱮᱱ ᱱᱚᱢᱵᱚᱨ ᱢᱤᱫᱴᱟᱝ ᱠᱚ ᱮᱢ ᱟᱠᱟᱫ ᱵᱤᱱᱟ? ᱢᱤᱫᱴᱟᱝ ᱠᱚ ᱮᱢ ᱟᱠᱟᱫ ᱞᱤᱧᱟ, ᱟᱫᱚ ᱵᱟᱹᱞᱤᱧ ᱤᱫᱤᱭᱟᱞᱤᱧ ᱪᱮ ᱵᱟᱹᱞᱤᱧ ᱤᱫᱤᱭᱟ, ᱠᱷᱟᱹᱞᱤ ᱫᱚᱦᱚ ᱠᱟᱜ ᱠᱟᱱᱟ, ᱵᱟᱝ ᱫᱚᱞᱤᱧ ᱵᱟᱹᱜᱤ ᱦᱚᱴᱚ, ᱵᱟᱝ ᱫᱚᱞᱤᱧ ᱤᱫᱤᱭᱟ, ᱚᱠᱚᱭ ᱞᱤᱧ ᱤᱫᱤᱭᱟ, ᱟᱹᱞᱤᱧ ᱢᱟ ᱦᱟᱸᱰᱮ ᱱᱟᱰᱮ ᱠᱤᱱ ᱫᱚ᱾ ᱟᱡ ᱢᱤᱫᱴᱮᱱ, ᱤᱧ ᱢᱤᱫᱴᱮᱱ, ᱮᱱᱠᱷᱟᱱ ᱤᱫᱤᱭᱟᱞᱤᱧ ᱪᱮ ᱵᱟᱹᱞᱤᱧ ᱤᱫᱤᱭᱟ, ᱚᱱᱟ ᱠᱷᱟᱹᱞᱤ ᱠᱚᱥᱴᱚ ᱜᱮ ᱠᱚᱥᱴᱚ ᱞᱤᱧ ᱵᱩᱡᱷᱟᱹᱣᱮᱫᱼᱟ᱾ ᱠᱟᱛᱷᱟ ᱫᱚ ᱠᱟᱹᱴᱤᱡ ᱢᱤᱫᱴᱟᱝ ᱫᱚ ᱢᱟᱱᱮ ᱦᱟᱹᱴᱤᱧ ᱢᱩᱥᱠᱤᱞ ᱫᱷᱟᱨᱟ ᱜᱮᱭᱟ᱾ ᱦᱟᱹᱴᱤᱧ ᱢᱩᱥᱠᱤᱞ ᱜᱮᱭᱟ, ᱵᱟᱨᱭᱟ ᱠᱚ ᱫᱚᱦᱚ ᱞᱮᱠᱷᱟᱱ ᱚᱱᱟ ᱡᱚᱛᱚ ᱡᱤᱱᱤᱥ ᱢᱟᱱᱮ ᱪᱮᱫ ᱞᱤᱧ ᱢᱮᱱᱟ, ᱱᱚᱣᱟ ᱰᱨᱮᱥᱤᱝ ᱴᱮᱵᱩᱞ ᱦᱩᱭᱮᱱ ᱠᱤᱢᱵᱟ ᱡᱚᱢ ᱦᱩᱭᱮᱱ ᱠᱤᱢᱵᱟ ᱡᱟᱦᱟᱸ ᱛᱤᱱᱟᱹᱜ ᱜᱮ ᱢᱮᱱᱟᱜ ᱟᱠᱟᱫ, ᱢᱤᱫᱴᱟᱝ ᱡᱤᱱᱤᱥ ᱫᱚ ᱠᱟᱹᱴᱤᱡ ᱦᱟᱹᱴᱤᱧ ᱠᱟᱹᱴᱤᱡ ᱦᱳᱭ, ᱢᱩᱥᱠᱤᱞ ᱜᱮᱭᱟ᱾ ᱵᱮᱥ ᱫᱚ ᱵᱟᱝ ᱵᱩᱡᱷᱟᱹᱜᱼᱟ᱾ ᱦᱳᱭ, ᱦᱳᱭ᱾ ᱪᱮᱫ ᱵᱤᱱ ᱢᱮᱱᱟ, ᱱᱚᱝᱠᱟ ᱢᱤᱫᱴᱟᱝ ᱱᱟᱜ ᱠᱚ ᱫᱚᱦᱚ ᱟᱠᱟᱫᱼᱟ ᱱᱚᱰᱮ ᱨᱮᱱ ᱠᱚᱢᱤᱴᱤ ᱠᱚᱲᱟ ᱠᱚᱢᱟ, ᱟᱫᱚ ᱪᱮᱫ ᱞᱮᱠᱟ, ᱦᱤᱡᱩᱜ ᱵᱚᱨᱥᱚ ᱠᱚᱫᱚ ᱟᱠᱚ ᱦᱚᱸ ᱠᱟᱹᱴᱤᱡ ᱩᱭᱦᱟᱹᱨ ᱵᱟᱲᱟ ᱧᱚᱜ ᱠᱟᱛᱮ ᱵᱟᱨᱭᱟ ᱜᱟᱱ ᱠᱚ ᱫᱚᱦᱚᱭ ᱢᱟ, ᱪᱮ ᱚᱠᱟ ᱞᱮᱠᱟ? ᱵᱟᱝ ᱜᱮ, ᱫᱤᱱ ᱠᱟᱞᱚᱢ ᱠᱚ ᱵᱟᱨᱭᱟ ᱡᱚᱲᱟ ᱠᱚ ᱫᱚᱦᱚ ᱞᱮᱫᱼᱟ ᱛᱟᱦᱮᱸᱫ᱾ ᱫᱤᱱ ᱠᱟᱞᱚᱢ ᱦᱚᱸ ᱟᱹᱞᱤᱧ ᱯᱷᱟᱥᱴ ᱜᱮᱞᱤᱧ ᱤᱫᱤ ᱟᱠᱟᱫᱼᱟ, ᱥᱚᱱᱟ ᱯᱷᱩᱞᱤ ᱠᱚ ᱫᱚᱦᱚ ᱞᱮᱫᱼᱟ ᱛᱟᱦᱮᱸᱫ᱾ ᱟᱨ ᱱᱮᱥ ᱜᱮ ᱪᱮᱫ ᱠᱚ ᱩᱭᱦᱟᱹᱨ ᱠᱮᱫᱼᱟ, ᱵᱟᱝ ᱫᱚ ᱱᱚᱣᱟ ᱰᱨᱮᱥᱤᱝ ᱴᱮᱵᱩᱞ ᱠᱚ ᱫᱚᱦᱚ ᱠᱮᱫ ᱦᱤᱥᱟᱹᱵ ᱛᱮ ᱱᱟᱜ ᱠᱚ ᱢᱮᱱ ᱠᱮᱫᱼᱟ, ᱢᱤᱫᱴᱟᱝ ᱜᱮᱵᱚᱱ ᱫᱚᱦᱚᱭᱟ ᱯᱟᱞᱮ, ᱥᱮ ᱪᱮᱫ ᱞᱮᱠᱟ ᱠᱚ ᱩᱭᱦᱟᱹᱨ ᱠᱮᱫᱼᱟ, ᱵᱟᱝᱠᱷᱟᱱ ᱫᱚ ᱱᱚᱣᱟ ᱢᱟ ᱦᱩᱱᱟᱹᱝ ᱡᱚᱲᱟ ᱵᱟᱨ ᱦᱚᱲ ᱞᱮ ᱥᱮᱨᱮᱧᱮᱜᱼᱟ, ᱡᱚᱲᱟ ᱜᱮ ᱫᱚᱦᱚ ᱨᱮᱭᱟᱜ ᱠᱟᱛᱷᱟ ᱠᱟᱱᱟ᱾ ᱟᱯᱮ ᱦᱩᱰᱤᱧ ᱡᱤᱱᱤᱥ ᱦᱚᱸᱯᱮ ᱫᱚᱦᱚᱭ ᱨᱮᱦᱚᱸ, ᱡᱷᱟᱹᱞᱟᱜ ᱦᱩᱭᱮᱱ, ᱵᱟᱝᱠᱷᱟᱱ ᱜᱷᱟᱜᱽᱨᱟ ᱦᱩᱭᱮᱱ, ᱡᱟᱦᱟᱱᱟᱜ ᱜᱮ, ᱠᱤᱱᱛᱩ ᱱᱚᱣᱟ ᱫᱚ ᱵᱟᱨᱭᱟ ᱜᱮ, ᱡᱚᱲᱟ ᱜᱮ ᱫᱚᱦᱚ ᱫᱚᱨᱠᱟᱨ᱾ ᱦᱳᱭ, ᱦᱟᱹᱴᱤᱧ ᱥᱩᱵᱤᱫᱷᱟ᱾ ᱥᱟᱹᱲᱤ ᱦᱩᱭᱮᱱ, ᱠᱤᱝᱵᱟ ᱜᱷᱟᱜᱽᱨᱟ ᱦᱩᱭᱮᱱ, ᱦᱳᱭ, ᱦᱳᱭ, ᱡᱟᱦᱟᱱᱟᱜ ᱜᱮ᱾ ᱢᱟᱱᱮ ᱦᱟᱹᱴᱤᱧ ᱵᱟᱲᱟ ᱠᱚᱦᱚᱸ ᱟᱹᱰᱤ ᱱᱟᱯᱟᱭ, ᱵᱟᱠᱷᱟᱱ ᱱᱤᱛᱚᱜ ᱟᱹᱵᱤᱱ ᱵᱤᱱ ᱤᱫᱤᱭᱟ ᱪᱮ ᱱᱟᱹᱠᱤᱱ ᱠᱤᱱ ᱤᱫᱤᱭᱟ, ᱢᱩᱥᱠᱤᱞᱚᱜᱼᱟ ᱦᱳᱭ, ᱵᱤᱱ᱾ ᱦᱳᱭ, ᱤᱱᱟᱹᱜᱮ᱾ ᱠᱟᱛᱷᱟᱭᱟᱵᱤᱱ᱾ ᱢᱟᱱᱮ ᱟᱹᱰᱤ ᱢᱩᱥᱠᱤᱞᱚᱜᱼᱟ ᱪᱮ ᱵᱟᱝ? ᱦᱳᱭ, ᱤᱱᱟᱹᱜᱮ ᱱᱟᱦᱟᱜ ᱟᱞᱮ ᱞᱮ ᱟᱹᱲᱤᱥ ᱜᱮᱞᱮ ᱵᱩᱡᱷᱟᱹᱣᱮᱫᱼᱟ᱾ ᱟᱨ ᱟᱞᱮ ᱪᱮᱫ ᱞᱮ ᱢᱮᱱᱟ, ᱡᱟᱦᱟᱸ ᱨᱮᱜᱮ ᱡᱩᱫᱤ ᱱᱚᱝᱠᱟ ᱞᱟᱜᱽᱲᱮ ᱮᱱᱮᱡ ᱠᱚ ᱫᱚᱦᱚᱭᱮᱫᱼᱟ, ᱦᱳᱭ, ᱦᱳᱭ᱾ ᱡᱩᱫᱤ ᱜᱮ ᱯᱨᱟᱭᱤᱡᱽ ᱠᱚ ᱫᱚᱦᱚᱭᱮᱫᱼᱟ ᱥᱮᱨᱮᱧ ᱛᱟᱞᱟ, ᱠᱤᱱᱛᱩ ᱵᱟᱨᱭᱟ ᱠᱚ ᱫᱚᱦᱚᱭ ᱢᱟ᱾ ᱵᱟᱨᱭᱟ ᱠᱚ ᱫᱚᱦᱚᱭ ᱢᱟ᱾ ᱱᱤᱦᱟᱹᱛᱤ ᱵᱟᱨᱭᱟ ᱠᱚ ᱫᱚᱦᱚᱭ ᱢᱟ᱾ ᱟᱨ ᱱᱚᱰᱮᱱ ᱠᱚ ᱠᱚᱢᱤᱴᱤ ᱠᱚᱲᱟ ᱦᱚᱸᱧ ᱢᱮᱛᱟ ᱠᱚᱣᱟ, ᱱᱮᱥ ᱯᱮ ᱮᱢᱟ ᱞᱮᱭᱟ ᱢᱤᱫᱴᱟᱝ, ᱠᱤᱱᱛᱩ ᱠᱟᱞᱚᱢ ᱫᱚ ᱵᱟᱨᱭᱟ ᱜᱮ ᱫᱚᱦᱚᱭ ᱯᱮ᱾ ᱟᱹᱰᱤ ᱱᱟᱯᱟᱭ ᱠᱟᱛᱷᱟ ᱜᱮᱵᱤᱱ ᱞᱟᱹᱭ ᱠᱮᱜᱼᱟ᱾ ᱡᱟᱦᱳ, ᱱᱚᱣᱟ ᱠᱟᱛᱷᱟ ᱱᱟᱦᱟᱜ ᱠᱚᱢᱤᱴᱤ ᱠᱚ ᱱᱟᱦᱟᱜ ᱟᱠᱚᱣᱟᱜ ᱞᱩᱛᱩᱨ ᱨᱮ ᱡᱩᱫᱤ ᱛᱟᱨᱠᱚᱜ ᱠᱟᱱᱟ, ᱮᱱᱠᱷᱟᱱ ᱫᱚ ᱦᱤᱡᱩᱜ ᱵᱚᱨᱥᱚ ᱱᱟᱦᱟᱜ ᱥᱩᱫᱷᱨᱟᱹᱣ ᱵᱟᱠᱷᱨᱟ ᱱᱟᱦᱟᱜ ᱠᱚ ᱪᱮᱥᱴᱟᱭᱟ᱾ ᱟᱪᱪᱷᱟ, ᱟᱹᱵᱤᱱ ᱫᱚ ᱱᱟᱦᱟᱜ ᱮᱛᱚᱦᱚᱵ ᱥᱤᱨᱯᱟᱹ ᱱᱟᱦᱟᱜ ᱵᱤᱱ ᱦᱚᱠᱫᱟᱨ ᱟᱠᱟᱫ, ᱛᱚ ᱟᱹᱰᱤ ᱱᱟᱯᱟᱭ ᱜᱮ ᱯᱟᱞᱮᱱᱚᱜ ᱥᱮᱨᱮᱧ ᱠᱮᱜᱼᱟ ᱵᱤᱱ, ᱚᱱᱟ ᱠᱷᱟᱹᱛᱤᱨ ᱱᱟᱦᱟᱜ ᱠᱚ ᱵᱟᱪᱷᱚᱱ ᱟᱠᱟᱫ ᱵᱤᱱᱟ᱾ ᱦᱳᱭ, ᱥᱮᱨᱮᱧ ᱢᱟ ᱟᱹᱞᱤᱧ ᱵᱮᱥ ᱜᱮᱞᱤᱧ ᱥᱮᱨᱮᱧ ᱟᱠᱟᱫᱟ, ᱟᱠᱚ ᱠᱚ ᱠᱩᱥᱤᱭᱟᱠᱟᱫ ᱞᱤᱧ ᱛᱮᱠᱚ ᱮᱢᱟ ᱠᱟᱫ ᱞᱤᱧᱟ ᱯᱨᱚᱛᱷᱚᱢ ᱨᱮ᱾ ᱚᱠᱟ ᱠᱚᱨᱮ ᱵᱤᱱ ᱧᱟᱢ ᱵᱟᱲᱟ ᱟᱠᱟᱫ ᱵᱤᱱ? ᱦᱳᱭ᱾ ᱚᱠᱟ ᱠᱚᱨᱮ ᱵᱤᱱ ᱧᱟᱢ ᱵᱟᱲᱟ ᱟᱠᱟᱫ? ᱟᱹᱞᱤᱧ ᱚᱱᱠᱟ ᱫᱚ ᱟᱹᱰᱤ ᱜᱟᱱ ᱡᱟᱭᱜᱟ ᱨᱮ, ᱟᱹᱰᱤ ᱡᱟᱭᱜᱟ ᱨᱮ, ᱜᱚᱴᱟ ᱜᱮ ᱡᱟᱦᱟᱸ ᱞᱤᱧ ᱪᱟᱞᱟᱣ ᱠᱟᱱᱟ, ᱯᱨᱚᱛᱷᱚᱢᱟᱜ ᱜᱮᱞᱤᱧ ᱧᱟᱢ ᱟᱠᱟᱫᱼᱟ᱾ ᱦᱳᱭ᱾ ᱱᱚᱜᱼᱚ ᱱᱚᱣᱟ ᱠᱟᱛᱷᱟ ᱵᱚᱱ, ᱟᱹᱰᱤ ᱱᱟᱯᱟᱭ ᱱᱟᱦᱟᱜ ᱠᱤᱱ ᱥᱮᱨᱮᱧ ᱤᱫᱤ ᱛᱮ ᱟᱹᱠᱤᱱ ᱡᱟᱦᱟᱸ ᱪᱮ ᱥᱤᱨᱯᱟᱹ ᱨᱮᱱᱟᱜ ᱠᱤᱱ ᱦᱚᱠᱫᱟᱨᱚᱜ ᱠᱟᱱᱟ, ᱚᱱᱟ ᱦᱚᱸ ᱯᱩᱨᱟᱹ ᱮᱛᱚᱦᱚᱵ ᱥᱤᱨᱯᱟᱹ ᱜᱮ, ᱴᱷᱤᱠᱟᱹ ᱫᱟᱲᱮᱭᱟᱜ ᱠᱟᱱ ᱜᱮᱭᱟ ᱯᱮ᱾ ᱢᱟᱱᱮ ᱟᱹᱰᱤ ᱱᱟᱯᱟᱭ ᱜᱮ, ᱢᱟᱱᱮ ᱱᱟᱱᱦᱟ ᱨᱟᱦᱟ ᱛᱮᱜᱮ ᱱᱟᱦᱟᱜ ᱠᱤᱱ ᱥᱮᱨᱮᱧ ᱟᱵᱚᱱ ᱠᱟᱱᱛᱮ ᱟᱹᱠᱤᱱ ᱱᱟᱦᱟᱜ ᱢᱟᱱᱮ ᱯᱨᱟᱭᱤᱡᱽ ᱱᱟᱦᱟᱜ ᱠᱤᱱ ᱧᱟᱢᱮᱫ ᱜᱮᱭᱟ᱾ ᱟᱵᱚ ᱳᱰᱤᱥᱟ ᱥᱩᱢᱩᱝ ᱫᱚ ᱵᱟᱝ ᱜᱮ ᱯᱟᱞᱮᱱ, ᱜᱚᱴᱟ ᱡᱷᱟᱲᱠᱷᱚᱸᱰ ᱠᱚ? ᱵᱟᱝᱟ, ᱡᱷᱟᱲᱠᱷᱚᱸᱰ ᱫᱚ ᱵᱟᱹᱞᱤᱧ ᱥᱮᱱ ᱟᱠᱟᱱᱟ, ᱟᱵᱚ ᱳᱰᱤᱥᱟ ᱵᱷᱤᱛᱨᱤ ᱨᱮᱜᱮ᱾ ᱡᱷᱟᱲᱠᱷᱚᱸᱰ ᱫᱚ ᱡᱤᱞᱤᱧᱚᱜ ᱠᱟᱱᱟ᱾ ᱦᱳᱭ, ᱡᱤᱞᱤᱧᱚᱜ ᱠᱟᱱᱟ᱾ ᱟᱹᱰᱤ ᱱᱟᱯᱟᱭ ᱜᱮ, ᱱᱚᱝᱠᱟ ᱜᱮ ᱵᱟᱧᱪᱟᱣ ᱫᱚᱦᱚ ᱠᱟᱜ ᱵᱤᱱ, ᱡᱟᱦᱟᱸ ᱪᱮ ᱟᱵᱚᱣᱟᱜ ᱥᱮᱨᱮᱧ ᱱᱤᱛᱚᱜ ᱧᱮᱞᱚᱜ ᱠᱟᱱᱟ ᱵᱟᱹᱲᱛᱤ ᱠᱷᱚᱱ ᱵᱟᱹᱲᱛᱤ ᱚᱱᱠᱟ ᱥᱮᱨᱮᱧ ᱠᱚᱫᱚ ᱱᱟᱜ ᱵᱟᱝ, ᱢᱟᱱᱮ ᱵᱟᱹᱲᱛᱤ ᱠᱷᱚᱱ ᱵᱟᱹᱲᱛᱤ ᱱᱤᱛᱚᱜ ᱧᱮᱞ ᱢᱮ, ᱮᱱᱮᱡ ᱜᱮᱠᱚ ᱮᱱᱮᱡ ᱠᱟᱱᱟ, ᱥᱮᱨᱮᱧ ᱠᱚ ᱚᱱᱠᱟ ᱵᱟᱠᱚ ᱵᱟᱲᱟᱭ ᱫᱟᱲᱮᱭᱟᱜ ᱵᱟᱝ ᱜᱮ, ᱵᱟᱝ ᱜᱮ, ᱵᱟᱠᱚ ᱥᱮᱨᱮᱧ ᱫᱟᱲᱮᱭᱟᱜ ᱠᱟᱱᱟ᱾ ᱱᱮᱛᱟᱨ ᱠᱩᱲᱤ ᱦᱚᱸ ᱮᱱᱮᱡ ᱜᱮᱠᱚ ᱮᱱᱮᱡ ᱠᱟᱱᱟ, ᱥᱮᱨᱮᱧ ᱫᱚ ᱵᱟᱠᱚ ᱵᱟᱲᱟᱭ ᱠᱟᱱᱟ᱾ ᱚᱱᱠᱟᱜᱮ ᱟᱵᱚ ᱡᱩᱫᱤ ᱱᱤᱛᱚᱜ ᱵᱚᱱ ᱪᱮᱫ ᱤᱫᱤᱭᱟᱠᱚᱣᱟ, ᱩᱱᱠᱩ ᱦᱚᱸᱠᱚ ᱪᱮᱫᱚᱜᱼᱟ᱾ ᱛᱚ ᱴᱷᱤᱠ ᱜᱮᱭᱟ, ᱱᱚᱜᱼᱚᱭ ᱱᱚᱝᱠᱟ ᱡᱟᱦᱳ ᱛᱮᱞᱟ ᱠᱚ ᱱᱟᱜ ᱠᱤᱱ ᱮᱢ ᱵᱟᱲᱟ ᱠᱮᱜᱼᱟ ᱛᱟᱵᱚᱱ, ᱟᱵᱚ ᱯᱟᱦᱴᱟ ᱥᱮᱫ ᱠᱷᱚᱱ ᱥᱟᱨᱦᱟᱣ ᱠᱤᱱᱟ ᱠᱚ, ᱟᱨ ᱟᱹᱠᱤᱱᱟᱜ ᱛᱟᱲᱟᱢ ᱰᱟᱦᱟᱨ ᱨᱮ ᱪᱟᱸᱫᱚ ᱵᱚᱸᱜᱟ ᱵᱟᱦᱟ ᱜᱮ ᱡᱟᱹᱲᱤ ᱠᱟᱜ ᱢᱟᱭ᱾ ᱛᱚ ᱴᱷᱤᱠ ᱜᱮᱭᱟ, ᱟᱹᱰᱤ ᱟᱭᱢᱟ ᱥᱟᱨᱦᱟᱣ, ᱱᱚᱜᱼᱚ ᱱᱚᱝᱠᱟᱱᱟᱜ ᱵᱤᱱ ᱞᱟᱹᱭ ᱵᱟᱲᱟ ᱠᱮᱜᱼᱟ ᱵᱤᱱ᱾ ᱟᱹᱞᱤᱧ ᱯᱟᱦᱴᱟ ᱥᱮᱫ ᱠᱷᱚᱱ ᱢᱟ ᱡᱚᱦᱟᱨ ᱜᱮ ᱢᱩᱪᱟᱹᱫ ᱨᱮ᱾ ᱡᱚᱦᱟᱨ ᱜᱮ᱾ ᱟᱨ ᱱᱩᱠᱤᱱ ᱯᱮᱲᱟ ᱦᱚᱲ ᱛᱟᱹᱠᱤᱱ, ᱟᱨ ᱱᱚᱜᱼᱚ ᱱᱚᱝᱠᱟ ᱛᱟᱵᱚᱱ ᱱᱩᱠᱤᱱ ᱯᱮᱲᱟ ᱦᱚᱲ ᱛᱟᱹᱠᱤᱱ ᱦᱟᱸᱜ ᱧᱮᱞ ᱫᱟᱲᱮᱭᱟᱜ ᱠᱟᱱ ᱜᱮᱭᱟ ᱱᱟᱜ ᱯᱮ᱾ ᱡᱟᱦᱟᱸ ᱛᱮ ᱱᱚᱣᱟ ᱥᱤᱨᱯᱟᱹ ᱱᱟᱜ ᱠᱚ ᱮᱢ ᱪᱟᱞᱟᱜ ᱛᱟᱵᱚᱱᱟ, ᱟᱫᱚ ᱵᱟᱹᱦᱩ ᱠᱩᱲᱤ ᱯᱟᱦᱴᱟ ᱥᱮᱫ ᱠᱷᱚᱱ ᱱᱚᱣᱟ ᱫᱚ 5 ᱱᱚᱢᱵᱚᱨ ᱥᱤᱨᱤᱭᱟᱞ ᱨᱮᱱᱟᱜ ᱥᱤᱨᱯᱟᱹ ᱠᱟᱱᱟ, ᱟᱨ ᱰᱨᱮᱥᱤᱝ ᱴᱮᱵᱩᱞ ᱜᱮ ᱱᱟᱜ ᱠᱚ ᱮᱢ ᱪᱟᱞ ᱟᱹᱠᱤᱱ ᱠᱟᱱᱟ᱾ ᱡᱟᱦᱟᱸ ᱱᱤᱛᱚᱜ ᱱᱚᱣᱟ ᱥᱤᱨᱯᱟᱹ ᱱᱟᱜ ᱮᱢ ᱪᱟᱞ ᱟᱹᱠᱤᱱ ᱛᱟᱵᱚᱱ ᱱᱩᱠᱤᱱ ᱯᱮᱲᱟ ᱦᱚᱲ, ᱱᱚᱣᱟ ᱫᱚ ᱱᱟᱜ ᱡᱟᱦᱟᱸ ᱪᱮ 4 ᱱᱚᱢᱵᱚᱨ ᱥᱤᱨᱤᱭᱟᱞ ᱨᱮᱱᱟᱜ ᱥᱤᱨᱯᱟᱹ ᱠᱟᱱᱟ, ᱱᱩᱠᱤᱱ ᱯᱮᱲᱟ ᱦᱚᱲ ᱛᱟᱹᱠᱤᱱ ᱟᱛᱟᱝ ᱫᱟᱨᱟᱢ ᱠᱮᱜᱼᱟ᱾ ᱰᱨᱮᱥᱤᱝ ᱴᱮᱵᱩᱞ ᱜᱮ ᱢᱮᱱᱟᱜ ᱟᱠᱟᱫ ᱯᱨᱟᱭᱤᱡᱽ ᱫᱚ᱾ ᱡᱟᱦᱟᱸ ᱱᱤᱛᱚᱜ ᱱᱚᱣᱟ ᱥᱤᱨᱯᱟᱹ ᱱᱟᱜ ᱠᱚ ᱮᱢ ᱪᱟᱞᱮᱫ ᱛᱟᱵᱚᱱᱟ, ᱫᱚ 3 ᱱᱚᱢᱵᱚᱨ ᱥᱤᱨᱤᱭᱟᱞ ᱨᱮᱱᱟᱜ ᱥᱤᱨᱯᱟᱹ ᱠᱟᱱᱟ ᱟᱨ ᱰᱨᱮᱥᱤᱝ ᱴᱮᱵᱩᱞ ᱨᱮᱱᱟᱜ ᱠᱚ ᱮᱢ ᱪᱟᱞ ᱟᱹᱠᱤᱱ ᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ ᱵᱟᱹᱦᱩ ᱠᱩᱲᱤ ᱯᱟᱥᱴᱟ᱾ ᱡᱟᱦᱟᱸ ᱨᱮᱫᱚ ᱱᱚᱣᱟ ᱥᱤᱨᱯᱟᱹ ᱱᱟᱜ ᱠᱚ ᱮᱢ ᱪᱟᱞᱟᱜ ᱛᱟᱵᱚᱱᱟ, ᱟᱫᱚ ᱱᱟᱜ ᱫᱚᱥᱟᱨ ᱥᱤᱨᱯᱟᱹ ᱡᱟᱦᱟᱸ ᱪᱮ ᱵᱟᱹᱦᱩ ᱠᱩᱲᱤ ᱯᱟᱥᱴᱟ ᱧᱮᱞ ᱫᱟᱲᱮᱭᱟᱜ ᱠᱟᱱ ᱜᱮᱭᱟ ᱯᱮ, ᱯᱨᱟᱭᱤᱡᱽ ᱨᱮᱱᱟᱜ ᱰᱨᱮᱥᱤᱝ ᱴᱮᱵᱩᱞ ᱢᱮᱱᱟᱜ ᱟᱠᱟᱫᱼᱟ, ᱧᱮᱞ ᱫᱟᱲᱮᱭᱟᱜ ᱠᱟᱱ ᱜᱮᱭᱟ ᱯᱮ᱾ ᱥᱤᱨᱯᱟᱹ ᱱᱟᱜ ᱠᱚ ᱮᱢ ᱪᱟᱞᱟᱜ ᱠᱟᱱᱟ ᱛᱟᱵᱚᱱ ᱯᱮᱲᱟ ᱦᱚᱲ, ᱱᱚᱣᱟ ᱫᱚ ᱱᱟᱜ ᱯᱳᱭᱞᱳ ᱥᱤᱨᱯᱟᱹ ᱰᱨᱮᱥᱤᱝ ᱴᱮᱵᱩᱞ ᱱᱟᱜ ᱛᱟᱵᱚᱱ ᱢᱮᱱᱟᱜ ᱟᱠᱟᱫᱼᱟ, ᱱᱩᱠᱤᱱ ᱯᱮᱲᱟ ᱦᱚᱲ ᱛᱟᱹᱠᱤᱱ ᱱᱟᱜ ᱠᱚ ᱮᱢ ᱪᱟᱞᱟᱜ ᱠᱟᱱᱟ᱾ ᱵᱚᱱ ᱧᱮᱞ ᱫᱟᱲᱮᱭᱟᱠᱤᱱ ᱠᱟᱱᱟ ᱱᱩᱠᱤᱱ ᱯᱮᱲᱟ ᱦᱚᱲ ᱡᱟᱦᱳ ᱯᱨᱟᱭᱤᱡᱽ ᱨᱮᱱᱟᱜ ᱠᱤᱱ ᱦᱚᱠᱫᱟᱨ ᱟᱠᱟᱱᱟ᱾ ᱟᱫᱚ ᱟᱹᱠᱤᱱᱟᱜ ᱢᱚᱪᱟ ᱛᱮᱜᱮ ᱵᱚ ᱟᱸᱡᱚᱢᱟ ᱚᱠᱟ ᱨᱮᱱ ᱠᱟᱱᱟ ᱠᱤᱱ᱾ ᱯᱳᱭᱞᱳ ᱨᱮ ᱡᱚᱦᱟᱨ ᱜᱮ᱾ ᱡᱚᱦᱟᱨ ᱜᱮ᱾ ᱧᱩᱛᱩᱢ ᱛᱟᱵᱤᱱ? ᱧᱩᱛᱩᱢ ᱫᱚ ᱡᱚᱢᱩᱱᱟ ᱥᱚᱨᱮᱱ᱾ ᱟᱹᱛᱩ? ᱟᱹᱛᱩ ᱫᱚ ᱵᱟᱝᱨᱤᱯᱚᱥᱤ ᱠᱚᱫᱚᱢᱰᱤᱦᱟᱹ᱾ ᱡᱟᱦᱳ, ᱟᱹᱰᱤ ᱡᱤᱞᱤᱧ ᱠᱷᱚᱱ ᱜᱮᱵᱤᱱ ᱦᱮᱡ ᱟᱠᱟᱱᱟ, ᱚᱸᱰᱮ ᱫᱚ ᱯᱮᱲᱟ ᱢᱮᱱᱟᱜ ᱠᱚᱣᱟ? ᱦᱳᱭ᱾ ᱟᱪᱪᱷᱟ, ᱟᱪᱪᱷᱟ, ᱡᱟᱦᱟᱸ ᱱᱚᱣᱟ ᱯᱨᱟᱭᱤᱡᱽ ᱠᱚ ᱮᱢ ᱟᱠᱟᱫ ᱵᱤᱱᱟ, ᱱᱚᱣᱟ ᱫᱚ ᱪᱮᱫ ᱨᱮ ᱱᱟᱜ ᱠᱚ ᱮᱢ ᱟᱠᱟᱫ ᱵᱤᱱᱟ? ᱱᱚᱣᱟ ᱫᱚ ᱮᱱᱮᱡ ᱨᱮ᱾ ᱮᱱᱮᱡ ᱨᱮ? ᱦᱳᱭ᱾ ᱵᱟᱹᱦᱩ ᱠᱩᱲᱤ ᱯᱟᱥᱴᱟ? ᱵᱟᱹᱦᱩ ᱠᱩᱲᱤ ᱯᱟᱥᱴᱟ᱾ ᱰᱨᱮᱥᱤᱝ ᱴᱮᱵᱩᱞ ᱠᱚ ᱮᱢᱟᱫ ᱵᱤᱱᱟ ᱯᱟᱪᱮ? ᱛᱚ ᱢᱟᱲᱟᱝ ᱵᱤᱱ ᱧᱟᱢ ᱵᱟᱲᱟ ᱟᱠᱟᱫᱟ? ᱢᱟᱲᱟᱝ ᱫᱚ ᱚᱱᱠᱟ ᱫᱚ ᱥᱟᱹᱲᱤ ᱠᱚᱞᱮ ᱧᱟᱢ ᱵᱟᱲᱟ ᱟᱠᱟᱫᱟ᱾ ᱰᱨᱮᱥᱤᱝ ᱴᱮᱵᱩᱞ ᱠᱚᱫᱚ ᱵᱟᱝ ᱜᱮ? ᱵᱟᱝ ᱜᱮ᱾ ᱛᱚ ᱡᱟᱦᱟᱸ ᱱᱚᱣᱟ ᱯᱨᱟᱭᱤᱡᱽ ᱵᱤᱱ ᱧᱟᱢ ᱟᱠᱟᱫ, ᱚᱱᱟ ᱦᱚᱸ ᱟᱹᱰᱤ ᱞᱟᱹᱴᱩ ᱰᱨᱮᱥᱤᱝ ᱴᱮᱵᱩᱞ, ᱱᱚᱣᱟ ᱫᱚ ᱪᱮᱫ ᱛᱮᱵᱤᱱ ᱤᱫᱤᱭᱟ? ᱚᱴᱳ ᱛᱮ᱾ ᱚᱴᱳ ᱛᱮ? ᱦᱳᱭ, ᱵᱟᱝ, ᱚᱸᱰᱮ ᱱᱚᱰᱮ ᱠᱷᱚᱱ ᱚᱲᱟᱜ ᱪᱮᱫ ᱛᱮᱵᱤᱱ ᱤᱫᱤᱭᱟ? ᱱᱚᱰᱮ ᱫᱚ ᱱᱟᱜ ᱢᱟᱢᱚ ᱚᱲᱟᱜ ᱠᱟᱱᱟ, ᱟᱫᱚ ᱱᱚᱰᱮ ᱢᱟᱢᱚ ᱚᱲᱟᱜ ᱨᱮᱞᱤᱧ ᱵᱟᱹᱜᱤ ᱦᱟᱛᱟᱲᱟ ᱱᱟᱜ᱾ ᱢᱟᱢᱚ ᱚᱲᱟᱜ ᱪᱮᱫ ᱛᱮᱵᱤᱱ ᱤᱫᱤᱭᱟ? ᱫᱤᱯᱤᱞ ᱟᱛᱮ? ᱦᱮᱸ? ᱫᱤᱯᱤᱞ ᱟᱛᱮ᱾ ᱫᱤᱯᱤᱞ ᱟᱛᱮ ᱪᱮ? ᱦᱳᱭ, ᱫᱤᱯᱤᱞ ᱵᱟᱲᱟ ᱟᱠᱟᱫ ᱜᱮᱭᱟ ᱵᱤᱱ ᱯᱟᱞᱮᱱ ᱦᱚᱸ, ᱢᱟᱱᱮ, ᱟᱨ ᱥᱟᱦᱟᱱ ᱠᱚᱵᱤᱱ ᱫᱤᱯᱤᱞ ᱵᱟᱲᱟ ᱟᱠᱟᱫ ᱜᱮᱭᱟ? ᱦᱳᱭ, ᱫᱤᱯᱤᱞ ᱦᱳᱭ᱾ ᱟᱵᱚ ᱦᱚᱲ ᱦᱚᱯᱚᱱ ᱠᱟᱱᱟ ᱵᱤᱱ, ᱥᱟᱦᱟᱱ ᱠᱚᱢᱟ ᱱᱟᱦᱟᱜ ᱵᱤᱱ ᱫᱤᱯᱤᱞ ᱵᱟᱲᱟ ᱟᱠᱟᱫ ᱜᱮᱭᱟ ᱵᱟᱪᱮ? ᱟᱨ ᱫᱤᱯᱤᱞ ᱤᱫᱤᱭᱟᱵᱤᱱ, ᱢᱟᱱᱮ, ᱞᱟᱹᱴᱩ ᱫᱚ ᱞᱟᱹᱴᱩ ᱜᱮ ᱨᱮᱦᱚᱸ, ᱟᱹᱵᱤᱱ ᱠᱷᱚᱱᱟᱜ ᱟᱨᱦᱚᱸ, ᱢᱟᱱᱮ, ᱢᱤᱫ ᱢᱚᱠᱟ ᱩᱥᱩᱞ ᱵᱟᱪᱮ? ᱦᱳᱭ, ᱫᱤᱯᱤᱞ ᱠᱟᱛᱮ ᱤᱫᱤ ᱵᱤᱱ, ᱡᱟᱦᱳᱠ, ᱟᱵᱚ ᱦᱚᱲ ᱦᱚᱯᱚᱱ ᱠᱟᱱᱟ ᱵᱤᱱ, ᱫᱟᱲᱮᱭᱟᱜ ᱜᱮᱭᱟ ᱵᱤᱱ ᱵᱟᱪᱮ? ᱦᱳᱭ, ᱥᱟᱱᱛᱟᱲ ᱦᱚᱯᱚᱱ ᱫᱚ᱾ ᱦᱳᱭ, ᱫᱤᱯᱤᱞ ᱪᱮᱫ ᱥᱟᱨᱦᱟᱣ ᱵᱤᱱ ᱮᱢᱟ ᱠᱚᱣᱟ ᱠᱚᱢᱤᱴᱤ? ᱢᱟᱱᱮ, ᱟᱹᱵᱤᱱ ᱱᱟᱦᱟᱜ ᱟᱹᱰᱤ ᱟᱹᱰᱤ ᱥᱟᱨᱦᱟᱣ᱾ ᱩᱱᱟᱹᱜ ᱜᱟᱱ ᱠᱚ ᱮᱱᱮᱡ ᱠᱟᱱᱟ ᱛᱟᱦᱮᱱᱚᱜ, ᱩᱱᱠᱩ ᱵᱷᱤᱛᱤᱨ ᱠᱷᱚᱱ ᱠᱚ ᱵᱟᱪᱷᱚᱱ ᱟᱠᱟᱫ ᱵᱤᱱᱟ, ᱪᱮᱫ ᱥᱟᱨᱦᱟᱣ ᱵᱤᱱ ᱮᱢᱟ ᱠᱚᱣᱟ? ᱯᱨᱚᱛᱷᱚᱢ ᱢᱟ ᱠᱚᱢᱤᱴᱤ ᱠᱚᱲᱟ ᱠᱚ ᱡᱚᱛᱚ ᱡᱟᱦᱟᱸ ᱛᱤᱱᱟᱹᱜ ᱜᱮ ᱵᱟᱹᱵᱩ ᱠᱚ ᱠᱤ ᱟᱨ ᱫᱟᱫᱟ ᱠᱚ ᱡᱟᱦᱟᱸ ᱛᱤᱱᱟᱹᱜ ᱜᱮ ᱢᱮᱱᱟᱜ ᱠᱚᱣᱟ, ᱟᱨ ᱡᱚᱛᱚ ᱠᱚᱜᱮ ᱥᱟᱨᱦᱟᱣ ᱞᱤᱧ ᱮᱢᱟ ᱠᱚᱣᱟ᱾ ᱪᱤᱠᱟᱹᱛᱮ ᱩᱱᱟᱹᱜ ᱦᱚᱲ, ᱢᱟᱱᱮ ᱩᱱᱟᱹᱜ ᱥᱟᱸᱜᱮ ᱵᱷᱤᱛᱨᱤ ᱠᱷᱚᱱ ᱟᱹᱞᱤᱧ ᱠᱚ ᱥᱤᱞᱮᱠᱥᱚᱱ ᱠᱮᱫ ᱞᱤᱧᱟ ᱟᱨ ᱟᱹᱰᱤ ᱠᱩᱥᱤ ᱞᱤᱧ ᱵᱩᱡᱷᱟᱹᱣᱮᱫᱼᱟ᱾ ᱟᱨ ᱩᱱᱫᱤᱱ ᱢᱟ ᱱᱚᱝᱠᱟ ᱯᱷᱟᱥᱴ ᱯᱨᱟᱭᱤᱡᱽ ᱠᱚᱦᱚᱸ ᱵᱟᱹᱞᱤᱧ ᱧᱟᱢ ᱵᱟᱲᱟ ᱟᱠᱟᱫᱼᱟ, ᱥᱟᱹᱲᱤ ᱠᱚᱜᱮᱞᱤᱧ ᱧᱟᱢ ᱵᱟᱲᱟ ᱟᱠᱟᱫᱼᱟ, ᱚᱱᱟ ᱦᱚᱸ ᱛᱷᱟᱨᱰ ᱯᱨᱟᱭᱤᱡᱽ, ᱞᱟᱥᱴ ᱯᱨᱟᱭᱤᱡᱽ ᱟᱜ ᱜᱮᱞᱤᱧ ᱧᱟᱢ ᱵᱟᱲᱟ ᱟᱠᱟᱫᱼᱟ᱾ ᱛᱮᱦᱮᱧ ᱯᱷᱟᱥᱴ ᱯᱨᱟᱭᱤᱡᱽ ᱞᱤᱧ ᱧᱟᱢ ᱟᱠᱟᱫᱼᱟ, ᱟᱹᱰᱤ ᱟᱹᱰᱤ ᱞᱤᱧ ᱠᱩᱥᱤ ᱞᱤᱧ ᱵᱩᱡᱷᱟᱹᱣᱮᱫᱼᱟ᱾ ᱟᱨ ᱥᱟᱱᱟᱢ ᱠᱚᱜᱮ ᱟᱹᱞᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱱᱚᱜᱼᱚ ᱱᱚᱝᱠᱟ ᱛᱟᱵᱚᱱ ᱡᱟᱦᱳ ᱟᱹᱰᱤ ᱟᱹᱰᱤ ᱥᱟᱨᱦᱟᱣ ᱛᱟᱦᱮᱱ ᱠᱟᱱᱟ᱾ ᱱᱚᱜᱼᱚ ᱱᱚᱝᱠᱟ ᱡᱟᱦᱳ ᱮᱛᱚᱦᱚᱵ ᱥᱤᱨᱯᱟᱹ ᱨᱮᱱᱟᱜ ᱠᱤᱱ ᱦᱚᱠᱫᱟᱨ ᱟᱠᱟᱱᱟ ᱟᱵᱚ ᱯᱟᱦᱴᱟ ᱥᱮᱫ ᱠᱷᱚᱱ ᱦᱚᱸ᱾ ᱥᱟᱨᱦᱟᱣ ᱛᱟᱦᱮᱱ ᱠᱟᱱᱟ ᱟᱨ ᱟᱹᱠᱤᱱᱟᱜ ᱛᱟᱲᱟᱢ ᱰᱟᱦᱟᱨ ᱨᱮ ᱪᱟᱸᱫᱚ ᱵᱚᱸᱜᱟ ᱵᱟᱦᱟ ᱜᱮ ᱡᱟᱹᱲᱤ ᱠᱟᱜ ᱢᱟᱭ᱾ ᱟᱹᱵᱤᱱ ᱫᱚ ᱮᱱᱮᱡ ᱥᱩᱢᱩᱝ ᱜᱮᱵᱤᱱ ᱵᱟᱲᱟᱭᱟ ᱪᱮ ᱥᱮᱨᱮᱧ ᱦᱚᱸᱵᱤᱱ ᱵᱟᱲᱟᱭ ᱜᱮᱭᱟ? ᱥᱮᱨᱮᱧ ᱫᱚ ᱚᱱᱠᱟ ᱛᱮᱞᱟ ᱫᱚ ᱡᱚᱴᱟᱣ ᱠᱚ ᱥᱟᱞᱟᱜ ᱜᱮᱞᱤᱧ ᱛᱮᱞᱟ ᱫᱟᱲᱮᱭᱟᱜᱼᱟ, ᱮᱠᱞᱟ ᱫᱚ ᱵᱟᱝ᱾ ᱮᱠᱞᱟ᱾ ᱱᱚᱝᱠᱟ ᱫᱷᱟᱨᱟ ᱱᱤᱡᱮ ᱛᱮᱫᱚ ᱢᱟᱱᱮ ᱮᱛᱚᱦᱚᱵ ᱫᱚ ᱵᱟᱹᱵᱤᱱ ᱮᱛᱚᱦᱚᱵ ᱫᱟᱲᱮᱭᱟᱜᱼᱟ᱾ ᱱᱚᱝᱠᱟ ᱫᱚ ᱱᱤᱡᱮ ᱫᱚ ᱢᱟᱱᱮ ᱱᱤᱡᱮ ᱛᱮᱫᱚ ᱵᱟᱹᱵᱤᱱ ᱜᱟᱱᱟ᱾ ᱮᱦᱚᱵ ᱜᱟᱱ ᱫᱚᱞᱤᱧ ᱜᱟᱱ ᱜᱮᱭᱟ᱾ ᱩᱱᱟᱹᱜ ᱫᱚ ᱵᱟᱝ ᱜᱮ᱾ ᱟᱹᱰᱤ ᱱᱟᱯᱟᱭ ᱜᱮ ᱡᱟᱦᱳ ᱛᱮᱞᱟ ᱠᱷᱚᱱᱟᱜ ᱠᱤᱱ ᱮᱢ ᱵᱟᱲᱟ ᱠᱮᱜᱼᱟ᱾ ᱟᱵᱚ ᱯᱟᱦᱴᱟ ᱥᱮᱫ ᱠᱷᱚᱱ ᱥᱟᱨᱦᱟᱣ ᱛᱟᱦᱮᱱ ᱠᱟᱱᱟ᱾ ᱛᱚ ᱟᱹᱰᱤ ᱟᱭᱢᱟ ᱥᱟᱨᱦᱟᱣ ᱡᱟᱦᱳ ᱞᱟᱹᱭ ᱵᱟᱲᱟ ᱠᱮᱜᱼᱟ ᱱᱟᱜ ᱵᱤᱱ᱾ ᱱᱚᱝᱠᱟ ᱜᱮ ᱪᱟᱸᱫᱚ ᱵᱚᱸᱜᱟ ᱟᱹᱵᱤᱱᱟᱜ ᱛᱟᱲᱟᱢ ᱰᱟᱦᱟᱨ ᱨᱮ ᱵᱟᱦᱟ ᱜᱮ ᱡᱟᱹᱲᱤ ᱠᱟᱜ ᱢᱟᱭ᱾ ᱥᱟᱶᱛᱮ ᱡᱚᱦᱟᱨ᱾ ᱡᱚᱦᱟᱨ᱾ ᱠᱩᱲᱤ ᱯᱟᱦᱴᱟ ᱱᱟᱜ ᱠᱚ ᱮᱢ ᱪᱟᱞᱟᱜ ᱠᱟᱱᱟ, ᱱᱩᱠᱤᱱ ᱵᱤᱴᱤ ᱛᱟᱹᱠᱤᱱ ᱧᱮᱞ ᱫᱟᱲᱮᱭᱟᱜ ᱠᱟᱱ ᱜᱮᱭᱟ ᱯᱮ᱾ ᱯᱨᱟᱭᱤᱡᱽ ᱱᱟᱜ ᱠᱤᱱ ᱤᱫᱤ ᱩᱛᱟᱹᱨᱮᱜᱼᱟ᱾ ᱱᱩᱠᱤᱱ ᱫᱚ ᱱᱟᱜ ᱰᱟᱺᱜᱩᱣᱟᱹ ᱠᱩᱲᱤ ᱯᱟᱦᱴᱟ ᱱᱟᱜ ᱛᱟᱵᱚᱱ ᱯᱨᱟᱭᱤᱡᱽ ᱱᱟᱜ ᱠᱚ ᱮᱢ ᱪᱟᱞᱟᱜ ᱠᱟᱱᱟ ᱠᱚᱲᱟ ᱦᱚᱲ ᱛᱟᱹᱠᱤᱱ᱾ ᱟᱨ ᱡᱟᱦᱟᱸ ᱱᱤᱛᱚᱜ ᱱᱚᱣᱟ ᱥᱤᱨᱯᱟᱹ ᱱᱟᱜ ᱠᱚ ᱮᱢ ᱪᱟᱞᱮᱜᱼᱟ ᱛᱟᱵᱚᱱ ᱰᱟᱺᱜᱩᱣᱟᱹ ᱠᱩᱲᱤ ᱯᱟᱦᱴᱟ, ᱟᱨ ᱧᱮᱞ ᱫᱟᱲᱮᱭᱟᱜ ᱠᱟᱱ ᱜᱮᱭᱟ ᱯᱮ ᱱᱚᱣᱟ ᱜᱷᱟᱜᱽᱨᱟ ᱜᱮ ᱱᱟᱜ ᱠᱚ ᱮᱢ ᱪᱟᱞ ᱟᱹᱠᱤᱱ ᱠᱟᱱᱟ᱾ ᱡᱟᱦᱟᱸ ᱱᱚᱣᱟ ᱱᱤᱛᱚᱜ ᱥᱤᱨᱯᱟᱹ ᱱᱟᱜ ᱠᱚ ᱮᱢ ᱪᱟᱞᱮᱜᱼᱟ ᱛᱟᱵᱚᱱ, ᱱᱚᱣᱟ ᱦᱚᱸ ᱰᱟᱺᱜᱩᱣᱟᱹ ᱠᱩᱲᱤ ᱯᱟᱦᱴᱟ ᱜᱮ, ᱟᱨ ᱯᱨᱟᱭᱤᱡᱽ ᱞᱮᱠᱟᱛᱮ ᱱᱚᱣᱟ ᱧᱮᱞ ᱫᱟᱲᱮᱭᱟᱜ ᱠᱟᱱ ᱜᱮᱭᱟ ᱯᱮ, ᱱᱚᱣᱟ ᱯᱨᱟᱭᱤᱡᱽ ᱱᱟᱜ ᱠᱚ ᱮᱢ ᱪᱟᱞ ᱟᱹᱠᱤᱱ ᱠᱟᱱᱟ᱾ ᱟᱨ ᱱᱚᱣᱟ ᱥᱤᱨᱯᱟᱹ ᱫᱚ ᱱᱟᱜ ᱡᱟᱦᱟᱸ ᱪᱟᱞᱟᱜ ᱠᱟᱱᱟ, ᱵᱤᱴᱤ ᱛᱟᱹᱠᱤᱱ ᱱᱟᱜ ᱠᱚ ᱮᱢ ᱪᱟᱞᱟᱜ ᱠᱟᱱᱟ᱾ ᱰᱟᱺᱜᱩᱣᱟᱹ ᱠᱩᱲᱤ ᱯᱟᱦᱴᱟ ᱜᱮ᱾ ᱡᱟᱦᱟᱸ ᱱᱤᱛᱚᱜ ᱱᱚᱣᱟ ᱯᱨᱟᱭᱤᱡᱽ ᱱᱟᱜ ᱠᱚ ᱮᱢ ᱪᱟᱞᱟᱜ ᱛᱟᱵᱚᱱ, ᱱᱚᱜᱼᱚᱭ ᱰᱟᱺᱜᱩᱣᱟᱹ ᱠᱩᱲᱤ ᱯᱟᱦᱴᱟ ᱧᱮᱞ ᱫᱟᱲᱮᱭᱟᱜ ᱠᱟᱱ ᱜᱮᱭᱟ ᱯᱮ, ᱟᱨ ᱱᱚᱣᱟ ᱴᱮᱵᱩᱞ ᱯᱷᱮᱱ ᱱᱟᱜ ᱠᱚ ᱮᱢ ᱪᱟᱞᱟᱜ ᱠᱟᱱᱟ᱾ ᱩᱱᱠᱤᱱ ᱵᱤᱴᱤ ᱦᱚᱲ ᱛᱟᱹᱠᱤᱱ ᱱᱟᱜ ᱠᱚ ᱮᱢ ᱪᱟᱞᱟᱜ ᱠᱟᱱᱟ, ᱧᱮᱞ ᱫᱟᱲᱮᱭᱟᱜ ᱠᱟᱱᱟ᱾ 131, 131, ᱱᱩᱠᱤᱱ ᱫᱚ 14 ᱱᱚᱢᱵᱚᱨ ᱥᱤᱨᱤᱭᱟᱞ ᱨᱮᱱᱟᱜ ᱯᱨᱟᱭᱤᱡᱽ᱾ ᱡᱟᱦᱟᱸ ᱱᱤᱛᱚᱜ ᱱᱚᱣᱟ ᱯᱨᱟᱭᱤᱡᱽ ᱱᱟᱜ ᱠᱚ ᱮᱢ ᱪᱟᱞᱟᱜ ᱛᱟᱵᱚᱱ, ᱱᱩᱠᱤᱱ ᱯᱮᱲᱟ ᱦᱚᱲ ᱛᱟᱹᱠᱤᱱ ᱱᱟᱜ ᱠᱚ ᱮᱢ ᱪᱟᱞᱟᱜ ᱠᱤᱱ ᱠᱟᱱᱟ ᱥᱴᱟᱱᱰ ᱯᱷᱮᱱ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱪᱮᱫ ᱵᱚ ᱢᱮᱱᱟ, ᱱᱮᱛᱟᱨ ᱫᱤᱱ ᱢᱟ ᱥᱤᱛᱩᱝ ᱫᱤᱱ ᱠᱟᱱᱟ, ᱟᱫᱚ ᱚᱱᱟ ᱯᱩᱨᱟᱱᱟ ᱠᱤᱱ ᱯᱷᱮᱱᱚᱜᱼᱟ ᱠᱤᱱ ᱱᱮᱥ ᱫᱚ᱾ ᱟᱨ ᱡᱟᱦᱟᱸ ᱛᱤ ᱨᱮᱜᱮ ᱩᱫᱽᱜᱟᱹᱨ ᱠᱤᱱᱟ, ᱩᱱ ᱵᱮᱲᱟ ᱨᱮᱜᱮ ᱠᱤᱱ ᱪᱟᱹᱞᱩᱭ, ᱥᱤᱧ ᱦᱩᱭᱮᱱ ᱧᱤᱫᱟᱹ ᱦᱩᱭᱮᱱ᱾ ᱟᱨ ᱧᱮᱞ ᱫᱟᱲᱮᱭᱟᱜ ᱠᱟᱱᱟ ᱵᱚᱱ, ᱱᱩᱠᱤᱱ ᱵᱤᱴᱤ ᱛᱟᱹᱠᱤᱱ ᱱᱟᱜ ᱠᱚ ᱮᱢ ᱪᱟᱞᱟᱜ ᱠᱟᱱᱟ, ᱧᱮᱞ ᱫᱟᱲᱮᱭᱟᱜ ᱠᱟᱱ ᱜᱮᱭᱟ ᱱᱟᱜ ᱯᱮ᱾ ᱡᱟᱦᱟᱸ ᱪᱮ ᱯᱨᱟᱭᱤᱡᱽ ᱞᱮᱠᱟᱛᱮ ᱱᱚᱣᱟ ᱥᱴᱟᱱᱰ ᱯᱷᱮᱱ ᱢᱮᱱᱟᱜ ᱟᱠᱟᱫᱼᱟ᱾ ᱱᱩᱠᱤᱱ ᱵᱤᱴᱤ ᱛᱟᱹᱠᱤᱱ ᱱᱟᱜ ᱯᱩᱨᱟᱹ ᱱᱟᱜ ᱠᱤᱱ ᱯᱷᱮᱱᱚᱜᱼᱟ ᱱᱟᱜ ᱜᱤᱫᱽᱨᱟᱹ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱱᱩᱠᱤᱱ ᱯᱮᱲᱟ ᱦᱚᱲ ᱛᱟᱹᱠᱤᱱ ᱱᱟᱜ ᱠᱚ ᱮᱢ ᱪᱟᱞᱟᱜ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱜᱷᱟᱜᱽᱨᱟ ᱱᱟᱜ ᱠᱚ ᱮᱢ ᱪᱟᱞᱟᱜ ᱠᱟᱱᱟ, ᱟᱨ ᱧᱮᱞ ᱥᱚᱱᱟ ᱞᱮᱠᱟ ᱧᱮᱞᱚᱜ ᱠᱟᱱᱟ, ᱟᱯᱮ ᱯᱮ ᱴᱷᱤᱠᱟᱹ ᱫᱟᱲᱮᱭᱟᱜ ᱠᱟᱱ ᱜᱮᱭᱟ, ᱢᱟᱱᱮ ᱟᱸᱫᱷᱟ ᱜᱚᱫᱚᱜ ᱜᱮᱭᱟ ᱱᱟᱜ ᱦᱚᱲ ᱠᱚ᱾ ᱡᱟᱦᱟᱸ ᱱᱤᱛᱚᱜ ᱱᱚᱣᱟ ᱥᱤᱨᱯᱟᱹ ᱱᱟᱜ ᱠᱚ ᱮᱢ ᱪᱟᱞᱟᱜ ᱛᱟᱵᱚᱱ, ᱱᱩᱠᱤᱱ ᱯᱮᱲᱟ ᱦᱚᱲ ᱛᱟᱹᱠᱤᱱ ᱱᱟᱜ ᱠᱚ ᱮᱢ ᱪᱟᱞᱟᱠᱤᱱ ᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ, ᱡᱟᱦᱟᱸ ᱪᱮ ᱠᱟᱸᱥᱟ ᱜᱷᱟᱜᱽᱨᱟ ᱱᱟᱜ ᱠᱚ ᱮᱢ ᱪᱟᱞᱮᱫ ᱛᱟᱵᱚᱱ, ᱯᱩᱨᱟᱹ ᱥᱚᱱᱟ ᱞᱮᱠᱟ ᱧᱮᱞᱚᱜ ᱠᱟᱱᱟ, ᱟᱹᱰᱤ ᱵᱷᱮᱜᱟᱨ ᱧᱮᱞ ᱡᱚᱝ ᱦᱚᱸ᱾ ᱱᱩᱠᱤᱱᱟᱜ ᱧᱩᱛᱩᱢ ᱫᱚ ᱦᱩᱭᱩᱜ ᱠᱟᱱᱟ ᱥᱳᱱᱟᱞᱤ ᱦᱟᱸᱥᱫᱟ, ᱟᱹᱛᱩ ᱡᱤᱞᱤ᱾ ᱡᱟᱦᱟᱸ ᱱᱤᱛᱚᱜ ᱱᱚᱣᱟ ᱥᱤᱨᱯᱟᱹ ᱱᱟᱜ ᱠᱚ ᱮᱢ ᱪᱟᱞᱟᱠᱤᱱ ᱠᱟᱱᱟ ᱱᱩᱠᱤᱱ ᱯᱮᱲᱟ ᱦᱚᱲ, ᱟᱨ ᱧᱮᱞ ᱫᱟᱲᱮᱭᱟᱜ ᱠᱟᱱᱟ ᱯᱮ, ᱯᱨᱟᱭᱤᱡᱽ ᱞᱮᱠᱟᱛᱮ ᱰᱨᱮᱥᱤᱝ ᱴᱮᱵᱩᱞ ᱢᱮᱱᱟᱜ ᱟᱠᱟᱫᱼᱟ᱾ ᱟᱹᱠᱤᱱ ᱠᱷᱚᱱ ᱟᱨᱦᱚᱸ ᱢᱤᱫ ᱢᱚᱠᱟ ᱩᱥᱩᱞ, ᱟᱹᱰᱤ ᱱᱟᱯᱟᱭ ᱱᱟᱜ ᱠᱤᱱ᱾ ᱟᱨ ᱱᱤᱛᱚᱜ ᱡᱟᱦᱟᱱᱟᱜ ᱯᱮ ᱧᱮᱞ ᱫᱟᱲᱮᱭᱟᱜ ᱠᱟᱱᱟ ᱛᱟᱵᱚᱱ, ᱯᱮᱲᱟ ᱦᱚᱲ ᱡᱟᱦᱟᱸ ᱪᱮ ᱰᱨᱮᱥᱤᱝ ᱴᱮᱵᱩᱞ ᱱᱟᱜ ᱠᱚ ᱮᱢ ᱪᱟᱞᱟᱭ ᱠᱟᱱᱟ ᱯᱨᱟᱭᱤᱡᱽ᱾ ᱟᱡ ᱚᱠᱟ ᱞᱮᱠᱟᱱᱟᱜ ᱮ ᱦᱚᱨᱚᱜ ᱵᱟᱸᱫᱮ ᱟᱠᱟᱫ, ᱚᱱᱠᱟᱱᱟᱜ ᱜᱮ ᱰᱨᱮᱥᱤᱝ ᱴᱮᱵᱩᱞ ᱦᱚᱸ ᱧᱮᱞ ᱫᱟᱲᱮᱭᱟᱜ ᱠᱟᱱᱟ, ᱯᱩᱨᱟᱹ ᱡᱷᱟᱠᱟ ᱡᱷᱟᱜ᱾ ᱟᱨ ᱟᱹᱰᱤ ᱱᱟᱯᱟᱭ ᱠᱤᱱ ᱞᱩᱠ ᱞᱟ ᱤᱫᱤ ᱛᱮ ᱱᱟᱜ ᱯᱨᱟᱭᱤᱡᱽ᱾ ᱟᱨ ᱱᱚᱜᱼᱚ ᱱᱚᱝᱠᱟ ᱱᱩᱠᱤᱱ ᱜᱚᱢᱠᱮ ᱛᱟᱹᱠᱤᱱ ᱯᱩᱨᱟᱹ ᱠᱤᱱ ᱫᱟᱲᱮ ᱜᱮ ᱯᱩᱨᱟᱹ ᱛᱩᱞ ᱠᱟᱛᱮ ᱱᱟᱜ ᱠᱤᱱ ᱤᱫᱤᱭᱮᱫᱼᱟ᱾ ᱟᱨ ᱡᱟᱦᱟᱸ ᱱᱤᱛᱚᱜ ᱱᱚᱣᱟ ᱥᱤᱨᱯᱟᱹ ᱱᱟᱜ ᱠᱚ ᱮᱢ ᱪᱟᱞᱟᱜ ᱛᱟᱵᱚᱱ, ᱱᱩᱠᱤᱱ ᱯᱮᱲᱟ ᱦᱚᱲ ᱛᱟᱹᱠᱤᱱ ᱱᱟᱜ ᱠᱚ ᱮᱢ ᱪᱟᱞᱟᱠᱤᱱ ᱠᱟᱱᱟ᱾ ᱟᱨ ᱱᱩᱠᱤᱱ ᱯᱮᱲᱟ ᱦᱚᱲ ᱛᱟᱹᱠᱤᱱ ᱰᱨᱮᱥᱤᱝ ᱴᱮᱵᱩᱞ ᱱᱟᱜ ᱠᱚ ᱮᱢ ᱪᱟᱞᱟᱠᱤᱱ ᱠᱟᱱᱟ᱾ 8 ᱱᱚᱢᱵᱚᱨ ᱥᱤᱨᱯᱟᱹ ᱠᱟᱱᱟ ᱛᱟᱵᱚᱱ ᱱᱚᱣᱟ ᱫᱚ ᱱᱟᱜ᱾ 8 ᱱᱚᱢᱵᱚᱨ ᱥᱤᱨᱯᱟᱹ ᱨᱮ ᱰᱨᱮᱥᱤᱝ ᱴᱮᱵᱩᱞ᱾ ᱧᱮᱞ ᱠᱮᱫ ᱜᱮᱭᱟ ᱯᱮ ᱰᱟᱺᱜᱩᱣᱟᱹ ᱠᱩᱲᱤ ᱯᱟᱥᱴᱟ᱾ ᱱᱚᱝᱠᱟ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱱᱟᱜ 7 ᱱᱚᱢᱵᱚᱨ ᱥᱤᱨᱤᱭᱟᱞ ᱨᱮᱱᱟᱜ ᱥᱤᱨᱯᱟᱹ ᱠᱟᱱᱟ᱾ ᱟᱨ ᱱᱩᱠᱤᱱ ᱯᱮᱲᱟ ᱦᱚᱲ ᱛᱟᱹᱠᱤᱱ ᱱᱟᱜ ᱠᱚ ᱮᱢ ᱪᱟᱞᱟᱜ ᱠᱟᱱᱟ ᱰᱨᱮᱥᱤᱝ ᱴᱮᱵᱩᱞ᱾ ᱧᱮᱞ ᱫᱟᱲᱮᱭᱟᱜ ᱠᱟᱱ ᱜᱮᱭᱟ ᱱᱟᱜ ᱯᱮ, ᱯᱩᱨᱟᱹ ᱡᱷᱟᱠᱟ ᱡᱷᱟᱜ, ᱚᱱᱟ ᱦᱚᱸ ᱟᱹᱰᱤ ᱛᱟᱜᱽᱲᱟ ᱦᱟᱸᱜ ᱧᱮᱞᱚᱜ, ᱟᱹᱠᱤᱱ ᱠᱷᱚᱱ ᱢᱤᱫ ᱢᱚᱠᱟ ᱩᱥᱩᱞ᱾ 6 ᱱᱚᱢᱵᱚᱨ, 6 ᱱᱚᱢᱵᱚᱨ ᱥᱤᱨᱤᱭᱟᱞ ᱣᱤᱱᱤᱝ ᱯᱨᱟᱭᱤᱡᱽ ᱠᱤᱱ ᱧᱟᱢ ᱟᱠᱟᱫᱼᱟ ᱴᱳᱠᱮᱱ ᱱᱚᱢᱵᱚᱨ 114᱾ ᱱᱩᱠᱤᱱᱟᱜ ᱧᱩᱛᱩᱢ ᱫᱚ ᱦᱩᱭᱩᱜ ᱠᱟᱱᱟ ᱡᱟᱦᱟᱸ ᱱᱤᱛᱚᱜ ᱱᱚᱣᱟ ᱥᱤᱨᱯᱟᱹ ᱨᱮᱱᱟᱜ ᱠᱚ ᱮᱢ ᱪᱟᱞᱟᱜ ᱛᱟᱵᱚᱱ, ᱱᱚᱣᱟ ᱫᱚ 6 ᱱᱚᱢᱵᱚᱨ ᱥᱤᱨᱤᱭᱟᱞ ᱨᱮᱱᱟᱜ ᱥᱤᱨᱯᱟᱹ ᱠᱟᱱᱟ᱾ ᱟᱨ ᱱᱩᱠᱤᱱ ᱯᱮᱲᱟ ᱦᱚᱲ ᱛᱟᱹᱠᱤᱱ ᱱᱟᱜ ᱠᱚ ᱮᱢ ᱪᱟᱞᱟᱜ ᱠᱟᱱᱟ ᱰᱨᱮᱥᱤᱝ ᱴᱮᱵᱩᱞ᱾ ᱧᱮᱞ ᱫᱟᱲᱮᱭᱟᱜ ᱠᱟᱱ ᱜᱮᱭᱟ ᱯᱮ, ᱯᱩᱨᱟᱹ ᱟᱹᱠᱤᱱᱟᱜ ᱥᱟᱹᱲᱤ ᱚᱠᱟ ᱞᱮᱠᱟ ᱦᱚᱨᱚᱜ ᱵᱟᱸᱫᱮ, ᱢᱮᱪᱤᱝ ᱵᱟᱸᱫᱮ, ᱚᱱᱠᱟ ᱜᱮ ᱰᱨᱮᱥᱤᱝ ᱴᱮᱵᱩᱞ ᱦᱚᱸ ᱯᱩᱨᱟᱹ ᱥᱮᱢ ᱴᱩ ᱥᱮᱢ᱾ ᱨᱟᱢᱫᱟᱥ ᱦᱟᱸᱥᱫᱟ ᱜᱚᱢᱠᱮ ᱛᱟᱹᱠᱤᱱ᱾ ᱡᱟᱦᱟᱸ ᱱᱤᱛᱚᱜ ᱱᱚᱣᱟ ᱥᱤᱨᱯᱟᱹ ᱱᱟᱜ ᱠᱚ ᱮᱢ ᱪᱟᱞᱟᱠᱤᱱ ᱠᱟᱱᱟ ᱱᱩᱠᱤᱱ ᱯᱮᱲᱟ, ᱱᱚᱣᱟ ᱫᱚ 5 ᱱᱚᱢᱵᱚᱨ ᱥᱤᱨᱤᱭᱟᱞ ᱨᱮᱱᱟᱜ ᱥᱤᱨᱯᱟᱹ ᱠᱟᱱᱟ᱾ ᱯᱩᱨᱟᱹ ᱡᱷᱟᱠᱟ ᱡᱷᱟᱜ ᱰᱨᱮᱥᱤᱝ ᱴᱮᱵᱩᱞ ᱱᱟᱜ ᱠᱚ ᱮᱢ ᱪᱟᱞᱟᱠᱤᱱ ᱠᱟᱱᱟ, ᱯᱩᱨᱟᱹ ᱢᱟᱱᱮ ᱪᱮᱫ ᱞᱤᱧ ᱢᱮᱱᱟ, ᱡᱷᱟᱞᱠᱟᱣ ᱠᱟᱱᱟ᱾ ᱢᱮᱱ ᱵᱟᱹᱲᱛᱤ ᱠᱮᱜᱼᱟ ᱵᱤᱱ, ᱟᱞᱚᱵᱤᱱ ᱢᱮᱱᱟ᱾ ᱱᱚᱜᱼᱚ ᱱᱚᱝᱠᱟ ᱱᱩᱠᱩ ᱯᱮ ᱧᱮᱞ ᱫᱟᱲᱮ ᱠᱚ, ᱯᱩᱨᱟᱹ ᱫᱤᱯᱤᱞ ᱟᱛᱮ ᱱᱟᱦᱟᱜ ᱠᱚ ᱤᱫᱤᱭᱮᱫᱼᱟ ᱱᱩᱠᱩ ᱱᱚᱛᱮ ᱨᱮ ᱰᱨᱮᱥᱤᱝ ᱴᱮᱵᱩᱞ᱾ ᱱᱩᱠᱩ ᱱᱟᱦᱟᱜ ᱞᱟᱡᱟᱣ ᱮᱱᱟ ᱠᱤᱱ᱾ ᱟᱨ ᱱᱩᱠᱩ ᱵᱮᱯᱟᱨ ᱯᱩᱨᱟᱹ᱾ ᱯᱨᱟᱭᱤᱡᱽ ᱨᱮᱠᱤᱱ ᱦᱮᱡ ᱠᱟᱱᱟ ᱴᱳᱠᱮᱱ ᱱᱚᱢᱵᱚᱨ 503᱾ ᱱᱩᱠᱤᱱᱟᱜ ᱧᱩᱛᱩᱢ ᱦᱩᱭᱩᱜ ᱠᱟᱱᱟ ᱱᱚᱱᱫᱤᱱᱤ ᱢᱩᱨᱢᱩ, ᱟᱹᱛᱩ ᱞᱟᱸᱜᱟᱭᱮᱱᱟ ᱯᱮ ᱪᱮ ᱞᱟᱡᱟᱣ ᱮᱱᱟ ᱯᱮ? ᱴᱟᱴᱟ᱾ ᱞᱟᱸᱜᱟ ᱧᱚᱜ ᱮᱱᱟ ᱯᱮ ᱯᱟᱪᱮ? ᱡᱷᱟᱲᱠᱷᱚᱸᱰ᱾ ᱦᱳᱭ, ᱦᱳᱭ, ᱱᱟᱯᱟᱭ᱾ ᱟᱨ ᱱᱩᱠᱤᱱ ᱫᱚ ᱱᱟᱦᱟᱜ ᱛᱟᱵᱚᱱ 4 ᱱᱚᱢᱵᱚᱨ ᱥᱤᱨᱯᱟᱹ ᱱᱟᱦᱟᱜ ᱠᱤᱱ ᱧᱟᱢ ᱟᱠᱟᱫᱼᱟ᱾ ᱴᱷᱤᱠᱟᱹ ᱟᱠᱟᱫ ᱠᱤᱱ ᱜᱮᱭᱟ ᱯᱮ, ᱡᱟᱦᱟᱸ ᱥᱮ ᱱᱚᱱᱫᱤᱱᱤ ᱛᱤᱠᱤᱱ ᱟᱨ ᱰᱨᱮᱥᱤᱝ ᱴᱮᱵᱩᱞ ᱜᱮ ᱱᱟᱦᱟᱜ ᱠᱚ ᱮᱢ ᱪᱟᱞ ᱟᱨ ᱱᱩᱠᱤᱱ ᱵᱤᱴᱤ ᱛᱤᱠᱤᱱ ᱱᱟᱦᱟᱜ ᱠᱚ ᱮᱢ ᱪᱟᱞ ᱟᱠᱟᱫ ᱠᱤᱱᱟ, ᱧᱮᱞ ᱫᱟᱲᱮᱭᱟᱜ ᱠᱟᱱ ᱜᱮᱭᱟ ᱱᱟᱦᱟᱜ ᱯᱮ᱾ ᱰᱨᱮᱥᱤᱝ ᱴᱮᱵᱩᱞ ᱱᱟᱦᱟᱜ ᱠᱚ ᱮᱢ ᱪᱟᱞᱟᱫ ᱠᱤᱱᱟ᱾ ᱱᱚᱣᱟ ᱫᱚ 3 ᱱᱚᱢᱵᱚᱨ ᱥᱤᱨᱤᱭᱟᱞ ᱨᱮᱱᱟᱜ ᱥᱤᱨᱯᱟᱹ᱾ ᱴᱳᱠᱮᱱ ᱱᱚᱢᱵᱚᱨ 194᱾ ᱯᱩᱨᱟᱹ ᱫᱤᱯᱤᱞ ᱜᱚᱲᱚ ᱨᱮ ᱢᱮᱱᱟᱜ ᱟᱠᱟᱫ ᱠᱤᱱᱟ ᱱᱩᱠᱤᱱ᱾ ᱟᱨ ᱱᱩᱠᱤᱱ ᱠᱤᱱ ᱤᱫᱤᱭᱟ ᱫᱤᱯᱤᱞ ᱟᱛᱮ᱾ ᱟᱨ ᱱᱩᱠᱤᱱ ᱫᱚ ᱱᱟᱦᱟᱜ ᱵᱤᱰᱟᱹᱣ ᱵᱟᱲᱟᱭᱮᱫᱼᱟ ᱠᱤᱱ, ᱫᱤᱯᱤᱞ ᱫᱟᱲᱮᱭᱟᱜᱼᱟ ᱪᱮ ᱠᱤᱱ ᱵᱟᱝᱜᱮ᱾ ᱦᱮᱸ, ᱵᱟᱹᱵᱤᱱ ᱫᱟᱲᱮᱭᱟᱜᱼᱟ? ᱥᱟᱦᱟᱱ ᱠᱚ ᱵᱟᱹᱵᱤᱱ ᱫᱤᱯᱤᱞ ᱵᱟᱲᱟ ᱟᱠᱟᱫᱼᱟ? ᱵᱟᱝᱜᱮ᱾ ᱟᱹᱰᱤ ᱠᱮᱴᱮᱡ ᱜᱮᱵᱤᱱ ᱧᱮᱞᱚᱜ ᱠᱟᱱ ᱫᱚ᱾ ᱦᱮᱸ, ᱵᱟᱹᱵᱤᱱ ᱫᱤᱯᱤᱞ ᱫᱟᱲᱮᱭᱟᱜᱼᱟ? ᱴᱷᱤᱠᱟ, ᱵᱟᱹᱜᱤ ᱦᱚᱴᱚᱣᱟᱜ ᱵᱤᱱ ᱛᱚᱵᱮ ᱱᱚᱣᱟ ᱫᱚ, ᱟᱞᱮ ᱨᱮᱦᱚᱸ ᱞᱮ ᱤᱫᱤᱭᱟ᱾ ᱚ, ᱱᱩᱠᱤᱱ ᱟᱭᱳ ᱦᱚᱲ ᱛᱟᱹᱠᱤᱱ ᱠᱤᱱ ᱤᱫᱤᱭᱟ ᱯᱟᱞᱮᱱᱚᱜ᱾ ᱥᱮᱠᱮᱱᱰ ᱯᱨᱟᱭᱤᱡᱽ ᱨᱮᱠᱤᱱ ᱧᱟᱢ ᱟᱠᱟᱫ ᱴᱳᱠᱮᱱ ᱱᱚᱢᱵᱚᱨ ᱥᱟᱹᱨᱤ ᱫᱚ ᱥᱟᱹᱨᱤ ᱜᱮ, ᱟᱭᱳ ᱛᱟᱹᱠᱤᱱ ᱩᱛᱟᱹᱨ ᱜᱮ ᱱᱟᱦᱟᱜ ᱠᱤᱱ ᱫᱤᱯᱤᱞ ᱠᱮᱭᱟ᱾ ᱱᱟᱹᱠᱤᱱ ᱟᱭᱳ ᱦᱚᱲ ᱛᱟᱹᱠᱤᱱ ᱜᱮ ᱱᱟᱦᱟᱜ ᱠᱤᱱ ᱫᱤᱯᱤᱞ ᱠᱮᱜᱼᱟ, ᱱᱟᱹᱠᱤᱱ ᱫᱚ ᱵᱟᱹᱠᱤᱱ ᱫᱟᱲᱮᱭᱟᱜ ᱠᱟᱱᱟ᱾ ᱥᱟᱦᱟᱱ ᱠᱚ ᱫᱤᱯᱤᱞ ᱵᱟᱲᱟ ᱧᱚᱜ ᱵᱤᱱ, ᱥᱟᱦᱟᱱ ᱠᱚ ᱫᱤᱯᱤᱞ ᱵᱟᱲᱟ ᱧᱚᱜ ᱵᱤᱱ᱾ ᱢᱟ, ᱟᱨ ᱡᱟᱦᱟᱸ ᱱᱤᱛᱚᱜ ᱱᱟᱦᱟᱜ ᱠᱚ ᱮᱢ ᱪᱟᱞ ᱟᱹᱠᱤᱱ ᱠᱟᱱᱟ ᱛᱟᱵᱚᱱ ᱱᱩᱠᱤᱱ ᱠᱚᱲᱟ ᱦᱚᱸ, ᱱᱚᱣᱟ ᱫᱚ ᱫᱚᱥᱟᱨ ᱥᱤᱨᱯᱟᱹ, ᱥᱮᱠᱮᱱᱰ ᱯᱨᱟᱭᱤᱡᱽ᱾ ᱛᱚ ᱰᱨᱮᱥᱤᱝ ᱴᱮᱵᱩᱞ ᱜᱮ ᱱᱟᱦᱟᱜ ᱠᱚ ᱮᱢ ᱪᱟᱞ ᱟᱹᱠᱤᱱ ᱠᱟᱱᱟ, ᱯᱩᱨᱟᱹ ᱢᱟᱨᱟᱝ ᱰᱨᱮᱥᱤᱝ ᱴᱮᱵᱩᱞ ᱧᱮᱞ ᱫᱟᱲᱮᱭᱟᱜ ᱠᱟᱱ ᱜᱮᱭᱟ ᱯᱮ, ᱯᱩᱨᱟᱹ ᱢᱟᱱᱮ ᱢᱟᱨᱵᱚᱞ ᱞᱮᱠᱟ ᱡᱷᱟᱞᱠᱟᱣ ᱠᱟᱱᱟ᱾ ᱥᱟᱶᱛᱮ ᱟᱹᱠᱤᱱᱟᱜ ᱡᱟᱦᱟᱸ ᱪᱮ ᱞᱩᱠ ᱦᱚᱸ ᱠᱚᱢᱤᱴᱤ ᱠᱚᱲᱟ ᱠᱚᱣᱟᱜ ᱢᱮᱫ ᱨᱮ ᱡᱷᱟᱞᱠᱟᱣ ᱮᱱ ᱤᱫᱤ ᱛᱮᱱᱟᱜ ᱯᱨᱟᱭᱤᱡᱽ ᱨᱮᱱᱟᱜ ᱠᱤᱱ ᱦᱚᱠᱫᱟᱨ ᱮᱱᱟ ᱟᱨ ᱱᱟᱦᱟᱜ ᱠᱚ ᱮᱢ ᱪᱟᱞ ᱩᱛᱟᱹᱨᱟᱫ ᱠᱤᱱᱟ᱾ ᱡᱟᱦᱟᱸ ᱱᱤᱛᱚᱜ ᱱᱚᱣᱟ ᱥᱤᱨᱯᱟᱹ ᱱᱟᱦᱟᱜ ᱠᱚ ᱮᱢ ᱪᱟᱞᱟᱭ ᱠᱟᱱᱟ ᱛᱟᱵᱚᱱ ᱱᱩᱭ ᱵᱤᱴᱤ ᱦᱚᱲ, ᱱᱩᱭ ᱫᱚ ᱱᱟᱦᱟᱜ ᱯᱩᱭᱞᱩ ᱥᱤᱨᱯᱟᱹ, ᱮᱛᱚᱦᱚᱵ ᱥᱤᱨᱯᱟᱹ ᱱᱚᱜᱼᱚᱭ ᱡᱟᱦᱟᱸ ᱪᱮ ᱱᱚᱣᱟ ᱜᱚᱰᱨᱮᱡᱽ ᱱᱟᱦᱟᱜ ᱠᱚ ᱮᱢ ᱪᱟᱞᱟᱭ ᱠᱟᱱᱟ ᱛᱟᱵᱚᱱ᱾ ᱡᱟᱦᱟᱸ ᱪᱮ ᱯᱩᱭᱞᱩ ᱥᱤᱨᱯᱟᱹ, ᱮᱛᱚᱦᱚᱵ ᱥᱤᱨᱯᱟᱹ ᱧᱮᱞ ᱫᱟᱲᱮᱭᱟᱜ ᱠᱟᱱ ᱜᱮᱭᱟ ᱯᱮ, ᱯᱩᱨᱟᱹ ᱟᱹᱠᱤᱱ ᱠᱷᱚᱱ ᱢᱤᱫ ᱵᱟᱨ ᱢᱚᱠᱟ ᱟᱨᱦᱚᱸ ᱩᱥᱩᱞ ᱜᱮᱭᱟ ᱱᱚᱣᱟ ᱯᱨᱟᱭᱤᱡᱽ᱾ ᱛᱚ ᱟᱹᱰᱤ ᱱᱟᱯᱟᱭ ᱱᱟᱦᱟᱜ ᱠᱤᱱ ᱞᱩᱠ ᱞᱟ ᱤᱫᱤ ᱛᱮ ᱱᱟᱦᱟᱜ ᱠᱚ ᱮᱢ ᱪᱟᱞᱟᱫ ᱠᱤᱱᱟ᱾ ᱟᱨ ᱪᱮᱠᱟᱭᱟᱢ, ᱠᱚᱢᱤᱴᱤ ᱠᱚᱲᱟ ᱠᱚ ᱢᱟᱱᱮ ᱩᱱᱟᱹᱜ ᱱᱟᱯᱟᱭ ᱮᱱᱮᱡ ᱠᱚ ᱧᱮᱞ ᱠᱮᱜᱼᱟ ᱟᱹᱠᱤᱱᱟᱜ ᱡᱟᱦᱟᱸ ᱯᱷᱚᱨᱮ ᱵᱟᱪᱷᱚᱱ ᱠᱟᱛᱮ ᱠᱚ ᱮᱢ ᱩᱛᱟᱹᱨᱟᱫ ᱠᱤᱱᱟ ᱯᱨᱟᱭᱤᱡᱽ᱾ ᱱᱚᱰᱮ ᱵᱚ ᱧᱮᱞ ᱫᱟᱲᱮᱭᱟᱠᱤᱱ ᱠᱟᱱᱟ ᱡᱟᱦᱟᱸ ᱪᱮ ᱱᱩᱠᱤᱱ ᱵᱤᱴᱤ ᱦᱚᱲ ᱛᱟᱹᱠᱤᱱ ᱡᱟᱦᱟᱸ ᱪᱮ ᱟᱵᱚ ᱥᱟᱢᱟᱝ ᱨᱮ ᱡᱟᱦᱟᱸ ᱪᱮ ᱱᱚᱣᱟ ᱯᱨᱟᱭᱤᱡᱽ ᱱᱟᱦᱟᱜ ᱠᱤᱱ ᱧᱟᱢ ᱟᱠᱟᱫ, ᱟᱹᱠᱤᱱ ᱠᱷᱚᱱ ᱡᱟᱦᱟᱸ ᱪᱮ ᱢᱤᱫ ᱵᱟᱨ ᱢᱚᱠᱟ ᱟᱨᱦᱚᱸ ᱩᱥᱩᱞ᱾ ᱛᱚ ᱜᱟᱯᱟᱞᱢᱟᱨᱟᱣ ᱧᱚᱜᱚᱜᱼᱟ ᱟᱵᱚ ᱚᱠᱟ ᱨᱮᱱ ᱠᱟᱱᱟ ᱠᱤᱱ, ᱥᱟᱶᱛᱮ ᱱᱚᱣᱟ ᱯᱨᱟᱭᱤᱡᱽ ᱪᱮᱫ ᱞᱮᱠᱟ ᱠᱤᱱ ᱧᱟᱢ ᱟᱠᱟᱫᱼᱟ᱾ ᱯᱳᱭᱞᱳ ᱨᱮ ᱵᱤᱴᱤ ᱡᱚᱦᱟᱨ ᱜᱮ᱾ ᱡᱚᱦᱟᱨ ᱜᱮ᱾ ᱧᱩᱛᱩᱢ ᱛᱟᱢ? ᱥᱟᱞᱜᱮ ᱴᱩᱰᱩ᱾ ᱟᱹᱛᱩ? ᱜᱟᱰᱟ ᱠᱚᱪᱟ᱾ ᱛᱤᱱᱟᱹᱜ ᱨᱮᱢ ᱚᱞᱚᱜ ᱠᱟᱱᱟ? ᱱᱮᱥ 8 ᱵᱳᱨᱰ ᱤᱧ ᱚᱞ ᱟᱠᱟᱫᱼᱟ᱾ 8 ᱵᱳᱨᱰ᱾ ᱟᱹᱰᱤ ᱱᱟᱯᱟᱭ ᱜᱮ᱾ ᱟᱨ ᱱᱚᱜᱼᱚᱭ ᱱᱚᱝᱠᱟ ᱡᱟᱦᱟᱸ ᱥᱮ ᱱᱚᱣᱟ ᱮᱱᱮᱡ ᱥᱮᱨᱮᱧ ᱠᱚ ᱫᱚᱦᱚ ᱞᱟᱜᱼᱟ ᱱᱚᱰᱮ ᱨᱮᱱ ᱠᱚᱢᱤᱴᱤ ᱠᱚᱲᱟ ᱠᱚ, ᱚᱱᱟᱨᱮ ᱟᱹᱵᱤᱱ ᱫᱚ ᱚᱠᱟ ᱥᱤᱨᱯᱟᱹ ᱵᱤᱱ ᱧᱟᱢ ᱟᱠᱟᱫᱼᱟ? 1 ᱱᱚᱢᱵᱚᱨ ᱯᱨᱟᱭᱤᱡᱽ᱾ 1 ᱱᱚᱢᱵᱚᱨ᱾ ᱦᱳᱭ᱾ ᱟᱪᱪᱷᱟ, ᱱᱚᱣᱟ ᱫᱚ ᱥᱮᱨᱮᱧ ᱛᱟᱞᱟᱨᱮ ᱪᱮ ᱮᱱᱮᱡ ᱟᱹᱭᱩᱨ ᱨᱮ ᱪᱮᱫ ᱨᱮᱵᱤᱱ ᱧᱟᱢ ᱟᱠᱟᱫᱼᱟ? ᱱᱟᱯᱟᱭ ᱞᱩᱦᱩᱠ᱾ ᱱᱟᱯᱟᱭ ᱞᱩᱦᱩᱠ ᱨᱮ᱾ ᱡᱟᱦᱳ, ᱟᱹᱰᱤ ᱱᱟᱯᱟᱭ ᱜᱮ ᱱᱟᱦᱟᱜ ᱵᱤᱱ ᱞᱩᱦᱩᱠ ᱤᱫᱤ ᱛᱮ ᱠᱚᱢᱤᱴᱤ ᱠᱚᱲᱟ ᱠᱚᱣᱟᱜ ᱢᱮᱫ ᱨᱮ, ᱢᱟᱱᱮ, ᱟᱹᱵᱤᱱ ᱩᱱᱟᱹᱜ ᱱᱟᱯᱟᱭ ᱵᱤᱱ ᱞᱩᱦᱩᱠ ᱠᱮᱜᱼᱟ, ᱢᱟᱱᱮ, ᱩᱱᱟᱹᱜ ᱜᱟᱱ ᱦᱟᱡᱟᱨ ᱦᱟᱡᱟᱨ ᱦᱚᱲ ᱱᱟᱦᱟᱜ ᱠᱚ ᱮᱱᱮᱡ ᱠᱟᱱᱟ, ᱚᱱᱟ ᱵᱷᱤᱛᱤᱨ ᱠᱷᱚᱱ ᱠᱚ ᱵᱟᱪᱷᱚᱱ ᱠᱮᱫ ᱵᱤᱱᱟ, ᱡᱟᱦᱟᱸ ᱯᱷᱚᱞ ᱨᱮ ᱟᱹᱵᱤᱱ ᱱᱟᱦᱟᱜ ᱱᱚᱣᱟ ᱯᱨᱟᱭᱤᱡᱽ ᱱᱟᱦᱟᱜ ᱠᱚ ᱮᱢ ᱪᱟᱞᱟᱫ ᱵᱤᱱᱟ᱾ ᱛᱚ, ᱚᱠᱟ ᱞᱮᱠᱟ ᱢᱚᱱᱮ ᱡᱤᱣᱤ ᱨᱮ ᱨᱟᱹᱥᱠᱟᱹ ᱵᱤᱱ ᱵᱩᱡᱷᱟᱹᱣᱮᱫᱼᱟ? ᱨᱟᱹᱥᱠᱟᱹ ᱜᱮᱞᱤᱧ ᱵᱩᱡᱷᱟᱹᱣ ᱠᱮᱜᱼᱟ᱾ ᱟᱹᱰᱤ ᱨᱟᱹᱥᱠᱟᱹ ᱜᱮ᱾ ᱢᱟᱲᱟᱝ ᱠᱚᱵᱤᱱ ᱧᱟᱢ ᱵᱟᱲᱟ ᱟᱠᱟᱫ ᱯᱨᱟᱭᱤᱡᱽ? ᱵᱟᱝ, ᱱᱚᱝᱠᱟ ᱢᱟᱨᱟᱝ ᱠᱚᱫᱚ ᱵᱟᱹᱞᱤᱧ ᱧᱟᱢ ᱟᱠᱟᱫᱼᱟ᱾ ᱢᱟᱱᱮ ᱦᱩᱰᱤᱧᱟᱜ ᱜᱮ? ᱦᱳᱭ᱾ ᱟᱪᱪᱷᱟ, ᱛᱚ ᱪᱮᱫ ᱥᱟᱨᱦᱟᱣ ᱵᱤᱱ ᱮᱢᱟ ᱠᱚᱣᱟ ᱠᱚᱢᱤᱴᱤ ᱠᱚ? ᱟᱹᱰᱤ ᱟᱹᱰᱤ ᱥᱟᱨᱦᱟᱣ ᱜᱮ᱾ ᱟᱹᱰᱤ ᱟᱹᱰᱤ ᱥᱟᱨᱦᱟᱣ᱾ ᱦᱤᱡᱩᱜ ᱵᱚᱨᱥᱚ ᱠᱚ ᱫᱚᱦᱚᱭ ᱠᱷᱟᱱ ᱫᱚᱵᱤᱱ ᱥᱮᱴᱮᱨᱚᱜᱼᱟ ᱵᱤᱱ ᱥᱮ ᱵᱟᱝ ᱜᱮ? ᱥᱮᱴᱮᱨᱚᱜᱼᱟ ᱞᱤᱧ᱾ ᱛᱚ ᱚᱞ ᱯᱟᱲᱦᱟᱣ ᱢᱟ ᱱᱟᱦᱟᱜ ᱵᱤᱱ ᱚᱞ ᱯᱟᱲᱦᱟᱜ ᱠᱟᱱ ᱜᱮᱭᱟ, ᱛᱚ ᱟᱵᱚᱣᱟᱜ ᱚᱞ ᱪᱤᱠᱤ ᱫᱚᱵᱤᱱ ᱵᱟᱲᱟᱭ ᱠᱟᱜᱼᱟ ᱥᱮ ᱵᱟᱝ? ᱠᱟᱹᱡ ᱠᱟᱹᱡ᱾ ᱵᱟᱲᱟᱭ ᱠᱟᱱ ᱜᱮᱭᱟ ᱪᱮ ᱵᱤᱱ? ᱦᱳᱭ᱾ ᱟᱞᱚᱵᱤᱱ ᱟᱫᱟ ᱟᱵᱚᱣᱟᱜ ᱨᱚᱲ ᱟᱲᱟᱝ, ᱟᱞᱚᱵᱤᱱ ᱟᱫᱟ ᱟᱵᱚᱣᱟᱜ ᱟᱭᱳ ᱟᱲᱟᱝ, ᱟᱞᱚᱵᱤᱱ ᱟᱫᱟ ᱟᱵᱚᱣᱟᱜ ᱮᱱᱮᱡ ᱥᱮᱨᱮᱧ, ᱟᱞᱚᱵᱤᱱ ᱟᱫᱟ ᱟᱵᱚᱣᱟᱜ ᱡᱟᱹᱛᱤ ᱯᱟᱹᱨᱤᱥ, ᱟᱞᱚᱵᱤᱱ ᱟᱫᱟ ᱟᱵᱚᱣᱟᱜ ᱡᱟᱦᱟᱸ ᱪᱮ ᱠᱟᱞᱪᱟᱨ, ᱡᱟᱦᱟᱸ ᱞᱟᱠᱪᱟᱨ ᱥᱮᱨᱮᱧ ᱠᱚ ᱢᱮᱱᱟᱜ ᱟᱠᱟᱫ, ᱦᱳᱭ ᱥᱮ? ᱦᱳᱭ᱾ ᱛᱚ ᱡᱟᱦᱟᱸ ᱱᱚᱣᱟ ᱯᱨᱟᱭᱤᱡᱽ ᱵᱤᱱ ᱧᱟᱢ ᱟᱠᱟᱫ, ᱱᱚᱣᱟ ᱫᱚ ᱪᱮᱫ ᱛᱮᱵᱤᱱ ᱤᱫᱤᱭᱟ? ᱯᱮᱲᱟ ᱢᱮᱱᱟᱜ ᱠᱚᱣᱟ ᱱᱚᱰᱮ ᱫᱚ? ᱯᱮᱲᱟ ᱢᱮᱱᱟᱜ ᱠᱚᱣᱟ᱾ ᱚᱠᱟ ᱞᱮᱠᱟ ᱯᱮᱲᱟ? ᱡᱷᱤ ᱚᱲᱟᱜ᱾ ᱡᱷᱤ ᱚᱲᱟᱜ᱾ ᱛᱚ ᱱᱚᱜᱼᱚᱭ ᱱᱚᱝᱠᱟ ᱟᱹᱵᱤᱱ ᱢᱟ ᱱᱚᱣᱟ ᱯᱨᱟᱭᱤᱡᱽ ᱱᱟᱜ ᱵᱤᱱ ᱧᱟᱢ ᱟᱠᱟᱫᱼᱟ, ᱛᱚ ᱱᱚᱣᱟ ᱡᱷᱤ ᱢᱟᱢᱚ ᱚᱲᱟᱜ ᱫᱚ ᱱᱚᱣᱟ ᱯᱨᱟᱭᱤᱡᱽ ᱫᱚ ᱪᱮᱫ ᱛᱮᱵᱤᱱ ᱤᱫᱤᱭᱟ? ᱫᱤᱯᱤᱞᱟᱵᱤᱱ? ᱵᱟᱝᱜᱮ᱾ ᱵᱟᱹᱵᱤᱱ ᱫᱤᱯᱤᱞ ᱫᱟᱲᱮᱭᱟᱜᱼᱟ? ᱵᱟᱝᱜᱮ᱾ ᱵᱟᱝᱜᱮ᱾ ᱟᱪᱪᱷᱟ, ᱦᱳᱭ, ᱡᱚᱠᱷᱚᱱ ᱟᱹᱰᱤ ᱢᱟᱨᱟᱝ ᱫᱚ ᱵᱟᱪᱮ? ᱦᱳᱭ᱾ ᱦᱩᱰᱤᱧ ᱫᱷᱟᱨᱟ ᱠᱷᱟᱱ ᱫᱚᱵᱤᱱ ᱤᱫᱤᱭᱟ ᱦᱩᱱᱟᱹᱝ, ᱦᱮᱸ? ᱦᱳᱭ᱾ ᱟᱪᱪᱷᱟ, ᱚᱠᱚᱭ ᱠᱚ ᱦᱮᱡ ᱟᱠᱟᱱᱟ ᱠᱚ ᱱᱚᱰᱮ ᱫᱚ? ᱦᱮᱡ ᱟᱠᱟᱱᱟ ᱠᱚ ᱟᱭᱳ ᱛᱟᱹᱠᱤᱱ᱾ ᱟᱭᱳ ᱛᱟᱹᱠᱤᱱ? ᱦᱳᱭ᱾ ᱛᱚ ᱪᱮᱫ ᱛᱮᱯᱮ ᱤᱫᱤᱭᱟ ᱱᱚᱰᱮ ᱠᱷᱚᱱ ᱫᱚ, ᱢᱟᱱᱮ ᱫᱤᱯᱤᱞ ᱟᱛᱮ ᱪᱮ ᱱᱚᱝᱠᱟ ᱢᱟᱱᱮ ᱜᱟᱹᱰᱤ ᱛᱮ? ᱜᱟᱹᱰᱤ ᱛᱮ᱾ ᱜᱟᱹᱰᱤ ᱛᱮᱜᱮ ᱵᱟᱪᱮ, ᱢᱟᱨᱟᱝ ᱜᱮ ᱛᱚ ᱱᱚᱣᱟ ᱫᱚ᱾ ᱦᱳᱭ᱾ ᱫᱤᱯᱤᱞ ᱠᱟᱹᱴᱤᱡ ᱢᱩᱥᱠᱤᱞ ᱜᱮᱭᱟ, ᱦᱮᱸ ᱥᱮ? ᱦᱳᱭ᱾ ᱟᱪᱪᱷᱟ, ᱟᱹᱰᱤ ᱱᱟᱯᱟᱭ ᱜᱮ᱾ ᱡᱟᱦᱳ, ᱱᱚᱜᱼᱚᱭ ᱱᱚᱝᱠᱟᱱᱟᱜ ᱥᱟᱨᱦᱟᱣ ᱠᱤᱱᱟ ᱵᱚ ᱟᱵᱚ ᱦᱚᱸ, ᱱᱚᱜᱼᱚᱭ ᱱᱚᱝᱠᱟᱱᱟᱜ ᱯᱨᱟᱭᱤᱡᱽ ᱨᱮᱱᱟᱜ ᱠᱤᱱ ᱦᱚᱠᱫᱟᱨ ᱟᱠᱟᱱᱟ᱾ ᱛᱚ ᱡᱟᱦᱟᱸ ᱛᱤᱱᱟᱹᱜ ᱜᱮ ᱱᱚᱰᱮ ᱱᱟᱜ ᱠᱚ ᱥᱟᱡᱟᱣ ᱥᱟᱯᱲᱟᱣ ᱠᱟᱜᱼᱟ ᱠᱚᱢᱤᱴᱤ ᱠᱚ, ᱪᱮᱫ ᱠᱚ ᱢᱟᱱᱮ ᱵᱤᱱ ᱠᱩᱥᱤᱭᱟᱫᱟ ᱵᱤᱱ ᱱᱚᱣᱟ ᱥᱟᱡᱟᱣ ᱥᱟᱯᱲᱟᱣ ᱠᱚ ᱛᱟᱠᱚ? ᱦᱳᱭ, ᱠᱩᱥᱤᱭᱟᱫᱟ ᱜᱮ᱾ ᱠᱩᱥᱤᱭᱟᱫᱟ ᱜᱮ ᱪᱮ? ᱦᱳᱭ᱾ ᱟᱪᱪᱷᱟ᱾ ᱟᱨ ᱱᱚᱰᱮ ᱡᱟᱦᱟᱸ ᱪᱮ ᱱᱩᱠᱩ ᱠᱚᱢᱤᱴᱤ ᱠᱚ ᱟᱹᱵᱤᱱᱟᱜ ᱯᱩᱭᱞᱩ ᱥᱤᱨᱯᱟᱹ ᱱᱟᱜ ᱠᱚ ᱵᱟᱪᱷᱚᱱ ᱠᱮᱫ ᱵᱤᱱᱟ, ᱮᱛᱚᱦᱚᱵ ᱥᱤᱨᱯᱟᱹ᱾ ᱮᱴᱟᱜ ᱠᱚᱨᱮ ᱮᱛᱚᱦᱚᱵ ᱥᱤᱨᱯᱟᱹ ᱵᱤᱱ ᱧᱟᱢ ᱵᱟᱲᱟ? ᱵᱟᱝ᱾ ᱵᱟᱝ ᱜᱮ? ᱱᱚᱝᱠᱟ ᱫᱚ ᱱᱚᱰᱮ ᱜᱮ? ᱦᱳᱭ᱾ ᱟᱪᱪᱷᱟ, ᱟᱹᱵᱤᱱ ᱢᱟ ᱡᱷᱟᱲᱠᱷᱚᱸᱰ ᱥᱮ? ᱦᱳᱭ᱾ ᱡᱷᱟᱲᱠᱷᱚᱸᱰ ᱥᱮᱫᱟᱜ ᱮᱱᱮᱡ ᱥᱮᱨᱮᱧ ᱟᱨ ᱱᱚᱛᱮᱱᱟᱜ ᱮᱱᱮᱡ ᱥᱮᱨᱮᱧ ᱨᱮ ᱛᱚᱯᱷᱟᱛ ᱵᱤᱱ ᱵᱩᱡᱷᱟᱹᱣᱮᱫᱼᱟ ᱪᱮ ᱵᱟᱝ? ᱦᱮᱸ? ᱥᱮᱢ ᱜᱮᱭᱟ ᱮᱱᱮᱡ ᱥᱮᱨᱮᱧ? ᱥᱮᱢ ᱜᱮᱭᱟ᱾ ᱥᱮᱢ ᱜᱮᱭᱟ? ᱦᱳᱭ᱾ ᱟᱪᱪᱷᱟ, ᱛᱚ ᱚᱠᱟᱛᱮ ᱚᱱᱠᱟ ᱮᱱᱮᱡ ᱥᱮᱨᱮᱧ ᱡᱟᱹᱥᱛᱤ ᱨᱟᱹᱥᱠᱟᱹ ᱵᱤᱱ ᱵᱩᱡᱷᱟᱹᱣᱟ, ᱛᱩᱢᱫᱟᱜ ᱴᱟᱢᱟᱠ ᱥᱮ ᱱᱚᱣᱟ, ᱢᱟᱱᱮ ᱪᱮᱫ ᱞᱤᱧ ᱢᱮᱱᱟ, ᱰᱤᱡᱮ ᱥᱟᱣᱩᱱᱰ? ᱵᱟᱱᱟᱨ ᱛᱮᱜᱮ᱾ ᱵᱟᱱᱟᱨ ᱛᱮᱜᱮ? ᱦᱮᱸ᱾ ᱦᱳᱭ᱾ ᱟᱫᱚ ᱪᱮᱫ ᱞᱤᱧ ᱢᱮᱱᱟ, ᱟᱵᱚᱣᱟᱜ ᱫᱚ ᱢᱟᱲᱟᱝ ᱨᱮᱜᱮ ᱫᱚᱦᱚ ᱠᱟᱜ ᱵᱤᱱ, ᱟᱨ ᱡᱟᱦᱟᱸ ᱥᱟᱣᱩᱱᱰ ᱛᱮ ᱢᱮᱱᱟᱜ ᱟᱠᱟᱫ, ᱚᱱᱟ ᱫᱚ ᱠᱟᱹᱴᱤᱡ ᱱᱟᱥᱮᱱᱟᱜ, ᱢᱟᱱᱮ, ᱚᱱᱟ ᱫᱚ ᱱᱟᱜ ᱠᱟᱹᱴᱤᱡ ᱥᱟᱭᱤᱰ ᱦᱟᱛᱟᱲ ᱵᱤᱱ ᱚᱱᱟ ᱫᱚ᱾ ᱦᱳᱭ᱾ ᱚᱱᱟ ᱫᱚ, ᱢᱟᱱᱮ, ᱪᱮᱫ ᱞᱤᱧ ᱢᱮᱱᱟ, ᱟᱵᱚᱣᱟᱜ ᱫᱚ ᱵᱟᱝ ᱠᱟᱱᱟ, ᱟᱨ ᱟᱵᱚᱣᱟᱜ ᱫᱚ ᱚᱱᱟ ᱫᱚ ᱮᱱᱤ ᱴᱟᱭᱤᱢ ᱚᱱᱟ ᱫᱚ ᱮᱠᱥᱮᱯᱴ ᱞᱟᱹᱜᱤᱫ ᱪᱮᱥᱴᱟᱭ ᱵᱤᱱ᱾ ᱮᱱᱮᱡ ᱥᱮᱨᱮᱧ ᱥᱩᱢᱩᱝ ᱫᱚ ᱵᱟᱝᱟ, ᱚᱞ ᱯᱟᱲᱦᱟᱣ ᱦᱩᱭᱮᱱ ᱠᱤᱝᱵᱟ ᱡᱟᱦᱟᱸ ᱛᱤᱱᱟᱹᱜ ᱜᱮ ᱢᱮᱱᱟᱜ ᱟᱠᱟᱫ ᱟᱵᱚᱣᱟᱜ ᱡᱚᱛᱚ, ᱦᱳᱭ ᱥᱮ? ᱦᱳᱭ᱾ ᱛᱚ ᱟᱹᱰᱤ ᱱᱟᱯᱟᱭ ᱜᱮ ᱡᱟ ᱛᱮᱞᱟ ᱠᱚ ᱱᱟᱜ ᱠᱤᱱ ᱮᱢ ᱵᱟᱲᱟ ᱠᱮᱜᱼᱟ ᱛᱟᱵᱚᱱ, ᱥᱟᱨᱦᱟᱣ ᱠᱤᱱᱟ ᱵᱚ᱾ ᱚᱱᱟ ᱥᱟᱶᱛᱮ ᱟᱹᱠᱤᱱᱟᱜ ᱛᱟᱲᱟᱢ ᱰᱟᱦᱟᱨ ᱨᱮ ᱪᱟᱸᱫᱚ ᱵᱚᱸᱜᱟ ᱵᱟᱦᱟ ᱜᱮ ᱡᱟᱹᱲᱤ ᱠᱟᱜ ᱢᱟᱭ, ᱚᱱᱟ ᱜᱮ ᱱᱟᱜ ᱟᱵᱚ ᱯᱟᱦᱴᱟ ᱥᱮᱫ ᱠᱷᱚᱱ ᱟᱹᱠᱤᱱ ᱴᱷᱮᱱ ᱛᱟᱦᱮᱱ ᱠᱟᱱᱟ᱾ ᱛᱚ ᱟᱹᱰᱤ ᱟᱭᱢᱟ ᱥᱟᱨᱦᱟᱣ, ᱞᱟᱹᱭ ᱵᱟᱲᱟ ᱠᱮᱜᱼᱟ ᱱᱟᱜ ᱵᱤᱱ᱾ ᱛᱚ ᱢᱟ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ ᱜᱮ᱾ ᱡᱚᱦᱟᱨ ᱜᱮ᱾ ᱱᱚᱜᱼᱚᱭ ᱱᱚᱝᱠᱟ ᱧᱮᱞ ᱦᱚᱪᱚ ᱠᱮᱫ ᱵᱚᱱ ᱜᱮᱭᱟ ᱡᱟᱦᱟᱸ ᱪᱮ ᱱᱚᱣᱟ ᱢᱚᱱᱳᱦᱚᱨᱯᱩᱨ ᱵᱟᱦᱟ ᱯᱟᱛᱟ ᱩᱯᱚᱞᱚᱠᱠᱷᱮ ᱡᱟᱦᱟᱱᱟᱜ ᱛᱟᱵᱚᱱ ᱱᱚᱣᱟ ᱞᱟᱜᱽᱲᱮ ᱮᱱᱮᱡ ᱥᱮᱨᱮᱧ ᱠᱚ ᱱᱟᱜ ᱠᱚ ᱫᱚᱦᱚ ᱞᱟᱜᱼᱟ ᱱᱚᱰᱮ ᱨᱮᱱ ᱠᱚᱢᱤᱴᱤ ᱠᱚᱲᱟ ᱠᱚ᱾ ᱱᱚᱜᱼᱚ ᱱᱚᱝᱠᱟ ᱟᱹᱰᱤ ᱱᱟᱯᱟᱭ ᱜᱮ ᱱᱟᱜ ᱛᱟᱵᱚᱱ ᱦᱩᱭ ᱪᱟᱵᱟ ᱜᱚᱫ ᱮᱱ ᱜᱮᱭᱟ, ᱥᱟᱶᱛᱮ ᱯᱨᱟᱭᱤᱡᱽ ᱠᱚ ᱱᱟᱜ ᱠᱚ ᱮᱢ ᱪᱟᱞᱟᱫ ᱠᱚᱜᱮᱭᱟ᱾ ᱧᱮᱞ ᱠᱮᱫ ᱜᱮᱭᱟ ᱱᱟᱜ ᱯᱮ ᱚᱠᱚᱭ ᱠᱚ ᱱᱟᱜ ᱚᱠᱟ ᱯᱨᱟᱭᱤᱡᱽ ᱨᱮᱱᱟᱜ ᱠᱚ ᱦᱚᱠᱫᱟᱨ ᱮᱱᱟ, ᱦᱮᱸ ᱪᱮ, ᱟᱹᱰᱤ ᱱᱟᱯᱟᱭ ᱜᱮ ᱯᱨᱟᱭᱤᱡᱽ ᱠᱚᱦᱚᱸ ᱛᱟᱦᱮᱸ ᱞᱮᱱ ᱜᱮᱭᱟ, ᱚᱱᱟ ᱠᱚ ᱱᱟᱜ ᱯᱮ ᱧᱮᱞ ᱠᱮᱫ ᱜᱮᱭᱟ᱾ ᱥᱟᱶᱛᱮ ᱚᱠᱟ ᱨᱮᱱ ᱠᱟᱱᱟ ᱠᱚ ᱚᱱᱟ ᱠᱚ ᱱᱟᱜ ᱠᱚ ᱞᱟᱹᱭ ᱵᱟᱲᱟ ᱠᱮᱫ ᱜᱮᱭᱟ ᱛᱟᱵᱚᱱ, ᱩᱱᱠᱩ ᱡᱟᱦᱟᱸ ᱛᱤᱱᱟᱹᱜ ᱜᱮ ᱯᱨᱟᱭᱤᱡᱽ ᱠᱚ ᱱᱟᱜ ᱠᱚ ᱧᱟᱢ ᱞᱮᱜᱼᱟ᱾ ᱛᱚ ᱴᱷᱤᱠ ᱜᱮᱭᱟ, ᱵᱷᱤᱰᱤᱭᱳ ᱠᱚ ᱱᱟᱜ ᱯᱮ ᱠᱩᱥᱤᱭᱟᱫᱟ ᱠᱷᱟᱱ ᱞᱟᱭᱤᱠ, ᱥᱮᱭᱟᱨ ᱯᱮ, ᱪᱮᱱᱮᱞ ᱨᱮ ᱯᱮ ᱱᱟᱣᱟ ᱠᱷᱟᱱ ᱫᱚ ᱱᱤᱦᱟᱹᱛᱤ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱛᱚ ᱴᱷᱤᱠ ᱜᱮᱭᱟ, ᱟᱨ ᱢᱤᱫᱴᱟᱝ ᱡᱟᱭᱜᱟ ᱨᱮ ᱱᱟᱜ ᱵᱚ ᱧᱟᱯᱟᱢᱟ ᱟᱨ ᱢᱤᱫᱴᱟᱝ ᱵᱷᱤᱰᱤᱭᱳ ᱥᱟᱶᱛᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾